ᱥᱟᱱᱟᱢ ᱜᱟᱛᱮ ᱠᱚ ᱡᱚᱦᱟᱨ ᱜᱮ, ᱪᱮᱫ ᱞᱮᱠᱟ ᱢᱮᱱᱟᱜ ᱯᱮ ᱛᱟᱵᱚᱱᱟ? ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱥᱟᱱᱟᱢ ᱠᱚᱜᱮ ᱛᱮᱦᱮᱧᱟᱜ ᱞᱟᱭᱤᱵᱷ ᱨᱮ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱵᱤᱴᱤ ᱦᱚᱸ ᱥᱟᱶ ᱨᱮ ᱢᱮᱱᱟᱭ ᱛᱟᱵᱚᱱᱟ, ᱵᱤᱥᱠᱩᱴ ᱮ ᱡᱚᱢ ᱫᱟᱭ᱾ ᱱᱤᱛᱚᱜ ᱱᱤᱛ ᱜᱷᱟᱹᱲᱤᱡ ᱜᱮ ᱛᱩᱯᱩ ᱯᱷᱟᱨᱪᱟ ᱯᱷᱟᱹᱨᱪᱤ ᱠᱟᱛᱮ ᱦᱟᱸᱜ ᱱᱚᱰᱮ ᱜᱤᱧ ᱫᱩᱲᱩᱵ ᱟᱠᱟᱱᱟ᱾ ᱟᱨ ᱟᱹᱰᱤ ᱩᱥᱟᱹᱨᱟ ᱫᱷᱟᱨᱟ ᱠᱚᱢᱮᱱᱴ ᱛᱟᱵᱚᱱ ᱯᱮ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ᱾ ᱛᱮᱦᱮᱧ ᱯᱩᱨᱟᱹ ᱵᱷᱟᱹᱭ ᱥᱮᱛᱟᱜ 11ᱴᱟ ᱫᱷᱟᱹᱵᱤᱡ ᱠᱩᱣᱟᱹᱥᱟ ᱛᱟᱦᱮᱸ ᱠᱟᱱᱟ, ᱟᱹᱰᱤ ᱥᱚᱠᱛᱚᱭ ᱠᱩᱣᱟᱹᱥᱟ ᱠᱟᱫᱟ᱾ ᱱᱤᱭᱟᱹ ᱵᱟᱨᱥᱤᱧ ᱯᱮ ᱢᱟᱦᱟ ᱦᱚᱞᱟ ᱦᱚᱸ ᱚᱱᱠᱟ ᱜᱮ ᱛᱟᱦᱮᱸ ᱠᱟᱱᱟ, ᱛᱮᱦᱮᱧ ᱦᱚᱸ ᱱᱚᱝᱠᱟ ᱜᱮ ᱛᱟᱦᱮᱸ ᱠᱟᱱᱟ᱾ ᱟᱨ ᱠᱚᱢᱮᱱᱴ ᱠᱟᱛᱮ ᱵᱟᱲᱟᱭ ᱦᱚᱪᱚᱭ ᱛᱟᱵᱚᱱ ᱯᱮ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱱᱤᱦᱟᱹᱛᱤ ᱜᱮ ᱵᱟᱲᱟᱭ ᱦᱚᱪᱚᱧ ᱛᱟᱵᱚᱱ ᱯᱮ᱾ ᱟᱨ ᱱᱚᱰᱮ ᱜᱮᱞᱤᱧ ᱫᱩᱲᱩᱵ ᱟᱠᱟᱱᱟ ᱦᱟᱸᱜ᱾ ᱪᱮᱫ ᱞᱮᱠᱟ ᱵᱩᱡᱷᱟᱹᱜ ᱠᱟᱱᱟ ᱥᱤᱛᱩᱝ ᱥᱤᱛᱩᱝ? ᱵᱮᱥ ᱜᱮᱞᱤᱧ ᱵᱩᱡᱷᱟᱹᱣ ᱮᱫᱟ ᱦᱟᱸᱜ᱾ ᱛᱚᱯᱚᱭᱱᱟᱞᱤᱧ ᱵᱟᱱᱟ ᱦᱚᱲ ᱜᱮ ᱦᱟᱸᱜ᱾ ᱛᱮᱦᱮᱧ ᱫᱚ ᱟᱹᱰᱤ ᱩᱥᱟᱹᱨᱟ ᱧᱚᱜ ᱜᱮᱞᱤᱧ ᱛᱚᱯᱚ ᱟᱠᱟᱱᱟ᱾ ᱵᱤᱴᱤ ᱟᱡ ᱢᱟ ᱫᱚ ᱠᱟᱹᱢᱤ ᱪᱟᱞᱟᱣ ᱟᱠᱟᱱᱟᱭ ᱛᱮᱦᱮᱧ ᱫᱚ, ᱦᱮᱸ ᱥᱮ? ᱟᱨ ᱠᱚᱢᱮᱱᱴ ᱛᱟᱵᱚᱱ ᱯᱮ ᱟᱹᱰᱤ ᱞᱚᱜᱚᱱ᱾ ᱟᱨ ᱱᱩᱭ ᱫᱚ ᱴᱩᱯᱤ ᱜᱮ ᱵᱟᱭ ᱵᱚᱡ ᱟᱠᱟᱫ ᱛᱟᱭᱟ, ᱴᱩᱯᱤ ᱜᱮ ᱵᱟᱭ ᱵᱚᱡ ᱟᱠᱟᱫᱟ᱾ ᱱᱤᱛ ᱜᱷᱟᱹᱲᱤᱡ ᱜᱮ ᱛᱩᱯᱩ ᱦᱩᱭᱱᱟ᱾ ᱟᱹᱰᱤ ᱩᱨᱜᱩᱢ ᱩᱨᱜᱩᱢ ᱫᱟᱜ ᱛᱮ, ᱞᱚᱞᱚ ᱫᱟᱜ ᱛᱮᱞᱤᱧ ᱛᱩᱯᱩ ᱠᱮᱫᱮᱭᱟ, ᱛᱩᱯᱩ ᱠᱮᱫᱮᱭᱟᱹᱧ᱾ ᱟᱨ ᱞᱟᱹᱭ ᱴᱩᱯᱤᱧ ᱦᱚᱨᱚᱜ ᱠᱟᱜᱼᱟ, ᱨᱮᱭᱟᱲ ᱨᱮᱭᱟᱲᱤᱧ ᱵᱩᱡᱷᱟᱹᱣ ᱮᱫᱟ᱾ ᱟᱫᱚᱧ ᱢᱮᱛᱟᱭ ᱠᱟᱱᱟ, "ᱴᱷᱤᱠ ᱜᱮᱭᱟ, ᱪᱚᱞᱚ ᱛᱟᱦᱚᱞᱮ ᱴᱩᱯᱤ ᱦᱚᱨᱚᱜ ᱠᱟᱜ ᱢᱮ, ᱨᱮᱭᱟᱲ ᱨᱮᱭᱟᱲᱮᱢ ᱵᱩᱡᱷᱟᱹᱣᱮᱫ, ᱠᱳᱱᱳ ᱚᱥᱩᱵᱤᱫᱷᱟ ᱵᱟᱝ ᱠᱟᱱᱟ᱾" ᱟᱨ ᱠᱚᱢᱮᱱᱴ ᱛᱟᱵᱚᱱ ᱯᱮ, ᱱᱟᱣᱟ ᱫᱤᱱ ᱱᱟᱣᱟ ᱞᱟᱭᱤᱵᱷ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱪᱮᱫ ᱞᱮᱠᱟ ᱢᱮᱱᱟᱜ ᱯᱮ ᱛᱟᱵᱚᱱᱟ, ᱱᱤᱦᱟᱹᱛ ᱯᱮ ᱵᱟᱲᱟᱭ ᱦᱚᱪᱚᱧ ᱛᱟᱵᱚᱱᱟ᱾ ᱫᱩᱲᱩᱵ ᱟᱠᱟᱱᱟᱞᱤᱧ ᱱᱤᱥᱪᱤᱱᱛᱟᱹ ᱥᱤᱛᱩᱝ ᱨᱮᱞᱤᱧ, ᱥᱤᱛᱩᱝ ᱨᱮ ᱵᱮᱥ ᱴᱷᱤᱠ ᱵᱩᱡᱷᱟᱹᱜ ᱠᱟᱱᱟ, ᱠᱷᱩᱵ ᱠᱷᱟᱨᱟᱯ ᱫᱚ ᱵᱟᱝ ᱵᱩᱡᱷᱟᱹᱜ ᱠᱟᱱᱟ, ᱱᱟᱯᱟᱭ ᱧᱚᱜ ᱵᱩᱡᱷᱟᱹᱜ ᱠᱟᱱᱟ᱾ ᱛᱩᱯᱩ ᱦᱩᱭᱱᱟ, ᱛᱟᱨᱯᱚᱨ ᱛᱤᱠᱤᱱ ᱨᱮᱭᱟᱜ ᱫᱟᱠᱟ ᱠᱚ ᱡᱚᱢ ᱵᱟᱲᱟ ᱦᱩᱭᱩᱜᱼᱟ᱾ ᱛᱩᱯᱩ ᱠᱟᱹᱢᱤᱴᱟᱜ ᱫᱚ ᱨᱟᱵᱟᱝ ᱫᱤᱱ ᱫᱚ ᱟᱹᱰᱤ ᱞᱚᱜᱚᱱ ᱥᱟᱨᱟᱣ ᱢᱟᱢ ᱡᱷᱚᱛᱚ ᱠᱷᱚᱱᱟᱜ ᱱᱟᱯᱟᱭᱚᱜᱼᱟ, ᱟᱨ ᱵᱟᱝᱠᱷᱟᱱ ᱫᱚ ᱟᱹᱰᱤ ᱵᱟᱝ ᱴᱷᱤᱠ ᱜᱮ ᱵᱩᱡᱷᱟᱹᱣ ᱜᱚᱫᱚᱜᱼᱟ, ᱦᱮᱸ ᱥᱮ? ᱫᱟᱜ ᱞᱤᱧ ᱟᱹᱜᱩ ᱠᱟᱣᱱᱟ, ᱤᱧ ᱦᱚᱸ ᱠᱟᱹᱴᱤᱡ ᱫᱟᱜ ᱤᱧ ᱧᱩᱣᱟᱜ ᱜᱮ᱾ ᱫᱟᱜ ᱠᱚᱦᱚᱸ ᱫᱚᱢᱮ ᱨᱮᱭᱟᱲ ᱠᱟᱱᱟ᱾ ᱟᱫᱚ ᱟᱢ ᱫᱚ ᱧᱩᱭ ᱢᱮ᱾ ᱥᱟᱱᱟᱢ ᱠᱚᱜᱮ ᱟᱞᱮᱭᱟᱜ ᱱᱟᱣᱟ ᱞᱟᱭᱤᱵᱷ ᱨᱮ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ᱾ ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱠᱚ ᱧᱮᱞ ᱛᱟᱞᱮ ᱯᱮ᱾ ᱱᱟᱣᱟ ᱱᱟᱣᱟ ᱡᱤᱱᱤᱥ ᱠᱚᱞᱮ, ᱨᱤᱞ ᱞᱮ ᱟᱯᱞᱳᱰᱟ ᱟᱨ ᱵᱞᱚᱜ ᱵᱷᱤᱰᱤᱭᱳ ᱠᱚᱞᱮ ᱟᱯᱞᱳᱰᱟ, ᱱᱚᱣᱟ ᱠᱚᱦᱚᱸ ᱧᱮᱞ ᱛᱟᱞᱮ ᱯᱮ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱡᱚᱲᱟᱣ ᱟᱠᱟᱱ ᱛᱟᱵᱚᱱᱟ, ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚ ᱵᱚᱱ ᱛᱟᱵᱚᱱ ᱯᱮ᱾ ᱟᱞᱮᱭᱟᱜ ᱱᱚᱣᱟ ᱞᱟᱭᱤᱵᱷ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱢᱮᱱᱟᱜᱼᱟ᱾ ᱟᱨ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱱᱤᱦᱟᱹᱛ ᱯᱮ ᱞᱟᱹᱭ ᱛᱟᱵᱚᱱᱟ ᱦᱟᱸᱜ᱾ ᱟᱨ ᱰᱟᱹᱵᱽᱨᱟᱹᱣ ᱱᱟᱯᱮ ᱥᱮ ᱵᱟᱝ? ᱟᱹᱞᱤᱧ ᱫᱚ ᱟᱹᱰᱤ ᱩᱥᱟᱹᱨᱟ ᱜᱮ ᱛᱮᱦᱮᱧ ᱫᱚᱞᱤᱧ ᱰᱟᱹᱵᱽᱨᱟᱹᱣ ᱱᱟ, ᱩᱢ ᱯᱷᱟᱨᱪᱟᱭᱮᱱᱟᱞᱤᱧ ᱯᱩᱨᱟᱹ ᱟᱹᱰᱤ ᱩᱥᱟᱹᱨᱟ ᱜᱮ᱾ ᱦᱮᱸ᱾ ᱛᱳᱯᱳ ᱫᱚ ᱩᱢ ᱠᱚ ᱞᱟᱹᱭᱟ᱾ ᱛᱳᱯᱳ ᱫᱚ ᱩᱢ ᱠᱚ ᱞᱟᱹᱭᱟ᱾ ᱴᱩᱯᱤᱢ ᱵᱚᱡᱽ ᱛᱟᱢᱟ? ᱵᱟᱢ ᱵᱚᱡᱟ? ᱴᱩᱯᱤ ᱵᱟᱭ ᱵᱚᱡᱽ ᱛᱟᱭᱟ ᱱᱩᱭ᱾ ᱯᱩᱴᱩᱨ ᱜᱮᱠᱚ ᱧᱮᱞ ᱢᱮᱭᱟ᱾ ᱯᱩᱴᱩᱨ ᱜᱮᱠᱚ ᱧᱮᱞ ᱢᱮᱭᱟ? ᱦᱮᱸ᱾ ᱵᱟᱹᱧ ᱵᱚᱡ ᱮᱫ ᱛᱤᱧᱟᱹ᱾ ᱚᱱᱛᱮ ᱵᱟᱢ ᱵᱚᱡ ᱮᱫ ᱛᱟᱢᱟ? ᱦᱮᱸ᱾ ᱵᱚᱡᱽ ᱛᱟᱢ ᱟᱹᱰᱤ ᱞᱚᱜᱚᱱ ᱧᱚᱜ ᱛᱟᱦᱚᱞᱮ᱾ ᱟᱨ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱫᱟᱜ ᱤᱧ ᱧᱩᱭᱟ᱾ ᱫᱟᱜ ᱧᱩᱭᱟ? ᱫᱟᱜ ᱧᱩᱭ ᱢᱮ᱾ ᱠᱚᱢᱮᱱᱴ ᱠᱚ ᱦᱤᱡᱩᱜ ᱠᱟᱱᱟ ᱥᱮ ᱵᱟᱝ ᱦᱟᱸᱜ, ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ᱾ ᱟᱨ ᱱᱚᱣᱟ ᱞᱟᱭᱤᱵᱷ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱢᱮᱱᱟᱜᱼᱟ᱾ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱠᱚᱢᱮᱱᱴ ᱠᱚᱧ ᱧᱮᱞ ᱫᱟᱲᱮᱭᱟᱜᱼᱟ᱾ ᱠᱚᱢᱮᱱᱴ ᱠᱚᱦᱚᱸ ᱵᱚᱱᱫᱚ ᱮᱢᱟᱱᱚᱜ ᱜᱮᱭᱟ᱾ ᱚᱞ ᱢᱮᱥᱮᱡᱽ, ᱢᱮᱥᱮᱡᱽ ᱴᱷᱤᱠ ᱜᱮᱭᱟ᱾ ᱛᱚ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱫᱟᱭᱟ ᱠᱟᱛᱮ ᱯᱮ ᱥᱟᱵᱥᱠᱨᱟᱭᱤᱵᱟ᱾ ᱟᱯᱮ ᱠᱚᱣᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱛᱟᱵᱚᱱ ᱠᱷᱟᱱ, ᱠᱚᱢᱮᱱᱴ ᱠᱟᱛᱮ ᱯᱮ ᱵᱟᱲᱟᱭ ᱦᱚᱪᱚᱧᱟ, ᱟᱯᱮᱭᱟᱜ ᱪᱮᱱᱮᱞ ᱨᱮᱦᱚᱸ ᱥᱟᱵᱥᱠᱨᱟᱭᱤᱵ ᱦᱩᱭᱩᱜᱼᱟ᱾ ᱟᱨ ᱱᱚᱣᱟ ᱪᱮᱱᱮᱞ ᱠᱷᱚᱱᱟᱜ ᱫᱚ ᱵᱞᱚᱜ ᱵᱷᱤᱰᱤᱭᱳ ᱟᱨ ᱥᱚᱨᱴ ᱵᱷᱤᱰᱤᱭᱳ ᱠᱚᱞᱮ ᱟᱯᱞᱳᱰᱟ᱾ ᱧᱮᱞ ᱛᱟᱵᱚᱱ, ᱠᱩᱥᱤ ᱯᱮ ᱵᱩᱡᱷᱟᱹᱣ ᱠᱷᱟᱱ ᱟᱹᱰᱤ ᱱᱟᱯᱟᱭ ᱥᱟᱺᱦᱤᱡ ᱢᱤᱫᱴᱟᱝ ᱠᱚᱢᱮᱱᱴ ᱦᱚᱴᱚ ᱠᱟᱜ ᱛᱟᱵᱚᱱ ᱯᱮ᱾ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱨᱤᱞ, ᱥᱚᱨᱴ ᱵᱷᱤᱰᱤᱭᱳ ᱞᱮ ᱟᱯᱞᱳᱰᱟ ᱟᱨ ᱨᱤᱞ ᱵᱷᱤᱰᱤᱭᱳ ᱠᱚᱞᱮ ᱟᱯᱞᱳᱰᱟ, ᱥᱚᱨᱴ ᱵᱷᱤᱰᱤᱭᱳ ᱟᱨ ᱵᱞᱚᱜ ᱵᱷᱤᱰᱤᱭᱳ ᱞᱮ ᱟᱯᱞᱳᱰᱟ ᱱᱚᱣᱟ ᱪᱮᱱᱮᱞ ᱠᱷᱚᱱᱟᱜ ᱫᱚ᱾ ᱟᱨᱦᱚᱸ ᱫᱚᱦᱲᱟ ᱦᱚᱸ ᱪᱮᱱᱮᱞ ᱛᱟᱞᱮᱭᱟ, ᱱᱟᱢᱟᱞᱛᱤ ᱢᱮᱱᱛᱮ ᱧᱩᱛᱩᱢ ᱢᱮᱱᱟᱜᱼᱟ ᱪᱮᱱᱮᱞ᱾ ᱡᱟᱦᱟᱸᱭ ᱠᱚ ᱧᱮᱞ ᱠᱟᱫᱟ, ᱚᱱᱟ ᱵᱷᱤᱰᱤᱭᱳ ᱞᱮ ᱟᱯᱞᱳᱰ ᱫᱟ, ᱚᱱᱟ ᱧᱮᱞ ᱛᱟᱵᱚᱱ ᱯᱮ᱾ ᱠᱚᱢᱮᱱᱴ ᱠᱚᱫᱚ ᱦᱤᱡᱩᱜ ᱠᱟᱱᱟ ᱥᱮ ᱵᱟᱝ, ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱠᱚᱢᱮᱱᱴ ᱠᱚᱢᱟ ᱵᱟᱝ ᱦᱤᱡᱩᱜ ᱠᱟᱱ ᱜᱮᱭᱟ᱾ ᱟᱨ ᱠᱚᱢᱮᱱᱴ ᱠᱟᱛᱮ ᱯᱮ ᱱᱤᱦᱟᱹᱛᱤ ᱯᱮ ᱵᱟᱲᱟᱭ ᱦᱚᱪᱚᱧᱟ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ᱾ ᱟᱞᱮᱭᱟᱜ ᱱᱚᱣᱟ ᱞᱟᱭᱤᱵᱷ ᱨᱮ ᱡᱟᱦᱟᱸᱭ ᱡᱩᱫᱤ ᱯᱮ ᱱᱟᱣᱟ ᱜᱮ ᱛᱟᱵᱚᱱ ᱠᱷᱟᱱ ᱥᱟᱵᱥᱠᱨᱟᱭᱤᱵ ᱛᱟᱵᱚᱱ ᱯᱮ᱾ ᱟᱨ ᱥᱤᱛᱩᱝ ᱨᱮ ᱦᱟᱸᱜ ᱞᱤᱧ ᱫᱩᱲᱩᱵ ᱟᱠᱟᱱᱟᱞᱤᱧ᱾ ᱪᱮᱬᱮ ᱪᱩᱯᱲᱤᱡ ᱠᱚ ᱟᱹᱰᱤ ᱪᱮᱦᱨᱟ ᱠᱚ ᱨᱟᱜ ᱫᱟᱠᱚ, ᱡᱷᱮᱸ ᱡᱷᱚᱸ ᱯᱮᱸ ᱯᱚᱸ᱾ ᱢᱤᱨ, hello, how are you, man? Hello, ᱱᱚᱢᱚᱥᱛᱮ, ᱱᱚᱢᱚᱥᱛᱮ, ᱱᱚᱢᱚᱥᱛᱮ᱾ I am good. What you do doing? आप हिंदी से कमेंट कीजिए please, no English, Hindi, only Hindi. Hindi से कमेंट कीजिए भाई। इंग्लिश नहीं जानता हूँ, इसलिए sorry. Where are you from? I am India, India. और you? I speaking Hindi, no English. No English. No English. India, India से देख रहा, इंडिया से लाइव कर रहा हूँ भाई। प्लीज़ चैनल को सब्सक्राइब कीजिए और लाइक कीजिए प्यारा सा। और आप बता दीजिए कहाँ से कमेंट कर रहा है, कहाँ से हमारा लाइव को देख रहा है। और nice, thank you. I am Japan. Oh yeah, Japan. India, I am India से लाइव कर रहा हूँ। हिंदी जानते हो मीर? आप हिंदी जानते हो? Thank you, thank you. नमस्ते, नमस्ते। Japan. I am from. No doing Hindi, bro. Yes, yes. No, I don't Hindi. Yes. I am speaking Hindi, Hindi. I am friend, you friend. इधर धूप दे रहा है, अभी नहाने के बाद इधर बैठा हूँ। Okay, bye, nice to meet you. Thank you, thank you, नमस्ते, nice to meet you. बहुत अच्छा लगा मीर, बहुत अच्छा लगा। दोबारा आ जाओ, आ जाओ भाई। आप प्यारा सा जापान से देख रहा हूँ, बहुत अच्छा लगा भाई, कमेंट किया था इसलिए। और क्या बोल ना, हम लोग नहीं जानता हूँ, इसलिए थोड़ी प्रॉब्लम हो रहा है। थोड़ी थोड़ी सीखना पड़ेगा इंग्लिश को। और आप लोगों के लिए। Okay, bye, thank you, thank you, नमस्ते, thank you, नमस्ते। Okay, bye. और ऐसा ही कमेंट कर दीजिए भाई, जितना लाइव में है, हमारा लाइव को देख रहा है, ऐसा कमेंट कीजिए। और चैनल पे नया है तो सब्सक्राइब कीजिए भाई। बहुत अच्छा लगा, जापान से जुड़ रहा था हमारा दोस्त और प्यारा सा कमेंट किया था, बहुत अच्छा लगा। मेरे को तो इतना इंग्लिश समझ में नहीं आया, तो ज़्यादा देर तक बात नहीं हुई और जितना कमेंट किया था मेरे को समझ में आया। It is what your child? Yes, yes, my child. ठंडी है, बहुत ठंडी, इसलिए टोपी पहना है। Yes, please show me. ᱮ ᱡᱟᱢᱟ ᱠᱚᱭᱚᱜ ᱮᱢ ᱱᱚᱛᱮ᱾ ᱞᱟᱹᱭ ᱢᱮ, ᱦᱮᱞᱳ᱾ ᱦᱮᱞᱳ᱾ ᱱᱚᱢᱚᱥᱛᱮ᱾ ᱱᱚᱢᱚᱥᱛᱮ᱾ How are you? How are you? I am good. I am good. ᱟᱞᱚᱢ ᱞᱚᱦᱚᱫᱟ, ᱱᱚᱰᱮ ᱫᱩᱲᱩᱵ ᱠᱚᱜ ᱢᱮ, ᱟᱨᱚ ᱠᱚ ᱠᱩᱞᱤ ᱢᱮᱭᱟ᱾ ᱦᱟᱭ ᱵᱮᱵᱤ, ᱟᱢ ᱦᱚᱸ ᱦᱟᱭ ᱢᱮ᱾ ᱦᱳᱭ, ᱟᱨᱦᱚᱸᱭ ᱞᱟᱹᱭ ᱠᱟᱫᱟ, ᱦᱤᱡᱩᱜ ᱢᱮ, ᱦᱤᱡᱩᱜ ᱢᱮ᱾ ᱱᱚᱰᱮ, ᱱᱚᱰᱮ᱾ ᱱᱚᱰᱮ ᱠᱷᱚᱱᱟᱜ ᱦᱟᱭ ᱟᱭ ᱢᱮ, ᱛᱤ ᱦᱤᱞᱟᱹᱣ ᱟᱭ ᱢᱮ᱾ ᱞᱟᱹᱭ ᱢᱮ, ᱦᱟᱭ, ᱦᱮᱞᱳ᱾ ᱦᱟᱭ, ᱦᱮᱞᱳ᱾ ᱦᱮᱸ, ᱱᱚᱢᱚᱥᱛᱮ᱾ ᱱᱚᱢᱚᱥᱛᱮ᱾ ᱦᱮᱸ᱾ You are very cute. You very cute ᱞᱮ ᱢᱮ᱾ ᱦᱮᱸ, ᱱᱚᱢᱚᱥᱛᱮ, ᱱᱚᱢᱚᱥᱛᱮ᱾ ᱱᱚᱢᱚᱥᱛᱮ, ᱱᱚᱢᱚᱥᱛᱮ᱾ How are you? I am good. How are you? I am good. I am good. I am good. ᱦᱮᱸ᱾ I am good. ᱦᱮᱸ, I am good ᱢᱟᱱᱮ ᱤᱧ ᱫᱚ ᱵᱷᱟᱜᱮ ᱢᱮᱱᱟᱧᱟ᱾ मैं अच्छी हूँ᱾ ᱟᱢ ᱦᱚᱸ ᱞᱟᱹᱭ ᱢᱮ, मैं अच्छी हूँ। मैं अच्छी हूँ। इसलिए आप लोगों के साथ बातचीत कर रहा हूँ। ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱢ ᱵᱩᱡᱷᱟᱹᱣ ᱫᱟᱲᱮᱭᱟᱫᱟ? ᱚᱱᱟ ᱫᱚ ᱤᱧ ᱫᱚ ᱵᱷᱟᱜᱮ ᱜᱤᱭᱟᱹᱧ, ᱟᱯᱮ ᱥᱟᱶ ᱠᱟᱛᱷᱟᱭ ᱫᱟᱹᱧ, ᱨᱚᱯᱚᱲᱚᱜ ᱠᱟᱹᱱᱟᱹᱧ᱾ ᱨᱚᱯᱚᱲ᱾ ᱦᱮᱸ, ᱱᱚᱣᱟ ᱨᱚᱯᱚᱲᱚᱜ ᱠᱟᱹᱱᱟᱹᱧ ᱢᱟᱱᱮ ᱠᱟᱛᱷᱟᱭ ᱫᱟᱹᱧ ᱟᱯᱮ ᱥᱟᱶ᱾ ᱟᱹᱰᱤ ᱵᱷᱟᱜᱮᱧ ᱵᱩᱡᱷᱟᱹᱣ ᱠᱮᱫᱟ ᱚᱱᱠᱟ᱾ ᱤᱧ ᱦᱚᱸ ᱵᱷᱟᱜᱮᱧ ᱵᱩᱡᱷᱟᱹᱣ ᱠᱮᱫᱟ᱾ और आप लोग कमेंट कीजिए, what is your name baby? ᱞᱟᱹᱭ ᱢᱮ, ᱥᱟᱨᱱᱟ, my name is Sarna. My name is Sarna. ᱦᱮᱸ, ᱥᱟᱨᱱᱟ, ᱥᱟᱨᱱᱟ᱾ My name is ᱥᱟᱨᱱᱟ᱾ ᱡᱩᱛᱟᱹ ᱠᱚᱫᱚ ᱟᱞᱚᱢ ᱩᱰᱩᱠᱟ᱾ ᱞᱟᱹᱭ ᱢᱮ, ᱦᱮᱞᱳ ᱟᱭ ᱢᱮ, ᱦᱮᱞᱳ ᱟᱭ ᱢᱮ᱾ ᱦᱮᱞᱳ᱾ ᱦᱮᱸ, ᱱᱚᱝᱠᱟ ᱦᱮᱞᱳ ᱟᱭ ᱢᱮ᱾ ᱦᱮᱞᱳ᱾ ᱦᱮᱸ, ᱞᱟᱹᱭ ᱢᱮ, my name is Sarna. My name is ᱥᱟᱨᱱᱟ᱾ ᱥᱟᱨᱱᱟ᱾ ᱟᱢ ᱫᱚ ᱫᱤᱱ ᱜᱮ ᱵᱷᱤᱰᱤᱭᱳᱢ ᱠᱚᱨᱟᱣᱟ? ᱦᱮᱸ, ᱤᱧ ᱫᱚ ᱫᱤᱱ ᱜᱮ ᱵᱷᱤᱰᱤᱭᱳᱧ ᱠᱚᱨᱟᱣᱟ ᱟᱨ ᱱᱚᱝᱠᱟ ᱤᱭᱟᱹᱭᱟ, ᱨᱚᱯᱚᱲᱟᱹᱧ ᱦᱚᱲ ᱥᱟᱞᱟᱜ᱾ ᱦᱚᱲ ᱠᱟᱱᱟᱭ᱾ ᱥᱟᱨᱱᱟ, oh, nice name. Yes, yes, ᱥᱟᱨᱱᱟ, ᱥᱟᱨᱱᱟ᱾ Nice name. Very good. ᱟᱨ ᱢᱤᱫ ᱫᱷᱟᱣ ᱠᱚᱭᱚᱜ ᱮᱢ, ᱦᱮᱞᱳ ᱟᱭ ᱢᱮ, ᱦᱮᱞᱳ᱾ ᱦᱮᱞᱳ᱾ ᱦᱮᱸ, ᱦᱮᱞᱳ᱾ ᱦᱮᱞᱳ᱾ हाँ, जब इंग्लिश सीख जाऊंगा ना, आप लोगों के साथ बातचीत करूंगा, ᱚᱱᱠᱟ᱾ ᱦᱮᱸ? ᱵᱟᱝ ᱞᱟᱹᱭ ᱫᱟᱲᱮᱭᱟᱜ ᱟᱹᱧ ᱚᱱᱟ ᱫᱚ᱾ ᱥᱚᱨᱚᱢ ᱨᱮ᱾ ᱵᱟᱝ ᱞᱟᱹᱭ ᱫᱟᱲᱮᱭᱟᱜ᱾ ᱟᱫᱚ ᱵᱟᱢ ᱞᱟᱹᱭ ᱫᱟᱲᱮᱭᱟᱜᱼᱟ? ᱦᱮᱸ? ᱵᱟᱝ ᱞᱟᱹᱭ ᱫᱟᱲᱮᱭᱟᱜ ᱠᱟᱱᱟ᱾ ᱥᱟᱯᱟᱵ ᱟᱹᱨᱩᱵ ᱢᱮ᱾ ᱡᱩᱛᱟᱹ ᱠᱚᱫᱚ ᱵᱟᱠᱚ ᱡᱚᱴᱮᱫ᱾ ᱱᱟᱛᱮᱢ ᱠᱚᱭᱚᱜ ᱠᱚᱣᱟ ᱛᱚ, ᱟᱨᱦᱚᱸ ᱦᱚᱲ ᱠᱚ ᱠᱚᱭᱚᱜ ᱠᱟᱫᱟ ᱠᱚ᱾ ᱱᱟᱛᱮ ᱠᱚᱭᱚᱜ ᱠᱚ, ᱱᱟᱛᱮ ᱩᱱᱠᱩ, ᱦᱮᱸ, ᱩᱱᱠᱩ ᱠᱚ ᱠᱚᱭᱚᱜ ᱠᱟᱫᱟ᱾ ᱞᱟᱹᱭ ᱢᱮ, ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱦᱮᱸ, ᱱᱟᱯᱟᱭ ᱜᱮ᱾ ᱱᱟᱯᱟᱭ ᱜᱮ᱾ ᱦᱮᱸ, ᱟᱞᱮ ᱦᱚᱸ ᱱᱟᱯᱟᱭ ᱜᱮ᱾ ᱟᱞᱮ ᱦᱚᱸ ᱱᱟᱯᱟᱭ ᱜᱮ᱾ ᱨᱮᱭᱟᱲ ᱠᱟᱱᱟ᱾ ᱨᱮᱭᱟᱲ ᱠᱟᱱᱟ᱾ ठंडी हो रहा है। ठंडी हो रहा है। अभी सुबह सुबह नहा लिया, नहा लिया। ᱞᱟᱹᱭ᱾ ᱦᱮᱸ, ᱞᱟᱹᱭ ᱢᱮ᱾ ओके, कीप it. और टाइम मिलेगा तो हमारा लाइव को ज्वाइन कीजिए और अच्छे रहो। और इंडिया तरफ से नमस्ते। ᱟᱢ ᱦᱚᱸ ᱱᱚᱢᱚᱥᱛᱮ ᱢᱮ᱾ नमस्ते। नमस्ते। हाँ, इंडिया का कल्चर है नमस्ते, ᱱᱚᱝᱠᱟ ᱱᱚᱢᱚᱥᱛᱮ᱾ ᱦᱮᱸ, ᱱᱚᱢᱚᱥᱛᱮ᱾ नमस्ते। ᱦᱮᱸ᱾ नमस्ते। ᱦᱮᱸ, ᱴᱟᱴᱟ ᱵᱟᱭ ᱵᱟᱭ᱾ ᱴᱟᱴᱟ ᱵᱟᱭ ᱵᱟᱭ᱾ ᱟᱢ ᱦᱚᱸ? ᱦᱮᱸ, ᱤᱧ ᱦᱚᱸ ᱴᱟᱴᱟ ᱵᱟᱭ ᱵᱟᱭ᱾ ᱱᱚᱣᱟ ᱜᱮ ᱴᱟᱴᱟ ᱵᱟᱭ ᱵᱟᱭ᱾ ᱦᱮᱸ᱾ ᱴᱟᱴᱟ ᱠᱚ ᱦᱤᱡᱩᱜ ᱠᱟᱱᱟ ᱥᱮ ᱵᱟᱝ ᱠᱚ? ᱟᱠᱚ᱾ ᱴᱟᱴᱟ ᱵᱟᱭ ᱵᱟᱭ, ᱱᱚᱢᱚᱥᱛᱮ᱾ ᱴᱟᱴᱟ ᱵᱟᱭ ᱵᱟᱭ, नमस्ते। अच्छे रहो। भगवान की दुआएं से हम लोग जितना है सभी अच्छे रहेंगे और आप लोगों के साथ मिलजुल के साथ में रहेंगे। খুব ভালো থাকবো। ᱚᱱᱠᱟ ᱥᱮ ᱵᱟᱝᱞᱟ ᱛᱮ ᱪᱮᱫ ᱞᱮᱠᱟᱢ ᱞᱟᱹᱭᱟ? খুব ভালো থাকবো। ᱦᱮᱸ, ᱴᱟᱭᱤᱢᱮ ᱴᱟᱭᱤᱢᱮ ই করবো, ᱫᱟᱠᱟ ᱡᱚᱢ ᱠᱚᱨᱵᱚ, ᱦᱮᱸ? ᱴᱟᱭᱤᱢᱮ ᱴᱟᱭᱤᱢᱮ ᱫᱟᱠᱟ ᱡᱚᱢ᱾ ᱦᱮᱸ᱾ ᱪᱚᱞᱚ, ᱫᱟᱠᱟ ᱞᱟᱝ ᱡᱚᱢᱟ᱾ ᱟᱯᱮ ᱥᱮᱫ ᱞᱟᱝ ᱡᱚᱢ ᱜᱮᱞᱟᱝ ᱨᱚᱯᱚᱲ ᱞᱮᱱ ᱜᱮ ᱱᱩᱠᱩ ᱥᱟᱝ᱾ ᱟᱨ ᱞᱟᱭᱤᱵᱷ ᱨᱮ ᱡᱤᱛᱱᱟ ᱞᱳᱜ, ᱞᱟᱭᱤᱵᱷ ᱢᱮ ᱡᱤᱛᱱᱟ ᱞᱳᱜ है, आप लोग प्लीज चैनल को सब्सक्राइब कीजिए और वीडियो को, लाइव को भी लाइक दीजिए। हम इतना हिंदी नहीं जानते हो भाई, इसलिए थोड़ा गड़बड़ी हो रहा है बोलने के लिए। हाँ, वेस्ट बंगाल से बिलोंग करती हूँ, इसलिए वेस्ट बंगाल में इतना ज़्यादा हिंदी नहीं है। हम तो पूरा गांव एरिया में रहता हूँ और आप लोगों के साथ थोड़ी बातचीत हो रहा है, अच्छा लग रहा है। ᱟᱨ ᱞᱟᱭᱤᱵᱷ ᱨᱮ ᱛᱤᱱᱟᱹᱜ ᱜᱟᱱ ᱯᱮ ᱡᱚᱲᱟᱣ ᱠᱟᱱ ᱛᱟᱵᱚᱱᱟ, ᱥᱟᱱᱟᱢ ᱠᱚᱜᱮ ᱟᱞᱮ ᱯᱟᱦᱴᱟ ᱠᱷᱚᱱᱟᱜ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮ ᱛᱟᱵᱚᱱ, ᱠᱚᱢᱮᱱᱴ ᱠᱟᱛᱮ ᱞᱟᱹᱭ ᱛᱟᱵᱚᱱ ᱯᱮ ᱥᱟᱱᱟᱢ ᱠᱚᱜᱮ᱾ আর তোমরা কেমন আছো, কমেন্ট করে জানাবে। আর খাওয়া দাওয়া দুপুরের টাইম তো হয়েই এলো। আমরা সকাল সকাল চান করেছি। আজকে ঠান্ডা, এপাশে ঠান্ডা নয়, কুয়াশাটা বেশি, কুয়াশা কেটে গেছে আর রৌদ্র বেরিয়ে গেছে। আমরা সকাল সকাল চান টান করে 10:30টার সময় করেছি। করে লাইভে তোমাদের সাথে কথাবার্তা হচ্ছে, খুব ভালো লাগছে, খুব ভালো লাগছে। ভালো আছি। ᱦᱮᱸ, ᱞᱟᱹᱭ ᱢᱮ, ভালো আছি। ভালো আছি। ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ ᱚᱱᱠᱟ ᱜᱮ᱾ ᱟᱹᱰᱤ ᱟᱭᱢᱟ ᱥᱟᱨᱦᱟᱣ ᱡᱟᱦᱟᱸᱭ ᱠᱚ ᱞᱟᱭᱤᱵᱷ ᱨᱮᱯᱮ ᱠᱚᱭᱚᱜ ᱧᱮᱞᱮᱫ ᱛᱟᱵᱚᱱᱟ, ᱥᱟᱱᱟᱢ ᱠᱚᱜᱮ ᱥᱟᱨᱦᱟᱣ ᱟᱞᱮᱭᱟᱜ ᱞᱟᱭᱤᱵᱷ ᱠᱷᱚᱱᱟᱜ, ᱥᱳᱱᱟᱢᱟᱞᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱡᱚᱦᱟᱨ ᱞᱮ ᱪᱟᱞ ᱟᱯᱮ ᱠᱟᱱᱟ᱾ ᱟᱨ ᱛᱤᱠᱤᱱ ᱞᱟᱹᱜᱤᱫᱚᱜ ᱠᱟᱱᱟ ᱦᱟᱸᱜ᱾ ᱟᱢ ᱫᱟᱹᱲ ᱠᱟᱛᱮ ᱪᱟᱜ ᱢᱮ, ᱫᱟᱹᱲ ᱠᱟᱛᱮ ᱫᱚ᱾ ᱦᱮᱸ, ᱦᱮᱸ, ᱵᱚᱥᱛᱟ ᱤᱫᱤ ᱛᱚᱨᱟᱭ ᱢᱮ᱾ ᱤᱫᱤ ᱦᱚᱴᱚᱣᱟᱭ ᱢᱮ, ᱱᱚᱝᱠᱟ ᱛᱮ ᱪᱟᱜ ᱢᱮ, ᱱᱚᱝᱠᱟ ᱛᱮ, ᱱᱚᱝᱠᱟ ᱛᱮ᱾ ᱚᱱᱠᱟ ᱛᱮ ᱪᱟᱞᱟᱜ ᱢᱮ, ᱚᱱᱠᱟ ᱛᱮ᱾ ᱤᱫᱤ ᱦᱚᱴᱚ ᱠᱟᱛᱮ ᱦᱤᱡᱩᱜ ᱢᱮ, ᱦᱮᱸ? ᱦᱮᱸ, ᱟᱨᱦᱚᱸ ᱦᱤᱡᱩᱜ ᱢᱮ᱾ ᱟᱨᱚ ᱦᱚᱲ ᱥᱟᱶ ᱞᱟᱝ ᱨᱚᱯᱚᱲᱟ, ᱦᱮᱸ? ᱜᱟᱛᱮ ᱠᱚ, ᱠᱚᱢᱮᱱᱴ ᱛᱟᱵᱚᱱ ᱱᱟᱯᱟᱭ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱫᱟᱭᱟ ᱠᱟᱛᱮ ᱯᱮ ᱞᱟᱹᱭ ᱛᱟᱵᱚᱱᱟ᱾ তোমরা কোথা থেকে দেখছো একটু কমেন্ট করে জানাবে। আমাদের লাইভে সবাইকে নমস্কার। ᱦᱟᱸᱰᱮᱢ ᱫᱟᱹᱲᱟ? ᱚᱲᱟᱜ ᱮᱢ ᱪᱟᱜᱼᱟ? ᱴᱩᱯᱤ ᱵᱚᱡ ᱛᱟᱢ᱾ ᱦᱮᱸ? ᱴᱩᱯᱤ ᱵᱚᱡ ᱠᱟᱛᱟᱢ᱾ ᱴᱩᱯᱤ ᱚᱸᱰᱮ ᱥᱤᱠᱤᱲᱚᱜ ᱟᱢ᱾ ᱟᱭ, ᱟᱭ, ᱟᱭ᱾ ᱟᱭ, ᱟᱭ, ᱟᱭ᱾ ᱟᱭ, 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 ᱟᱭ᱾ ᱥᱤᱠᱤᱲᱚᱜ ᱟᱢ᱾ ᱟᱞᱚᱢ ᱥᱤᱠᱤᱲᱚᱜᱼᱟ᱾ ᱟᱨᱚ ᱵᱟᱝᱠᱷᱟᱱ ᱫᱚᱢᱮ ᱵᱟᱵᱟᱫ ᱢᱮᱭᱟ᱾ ᱦᱮᱸ᱾ ᱦᱮᱸ? ᱟᱭ, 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 ᱟᱭ᱾ ᱢᱮ ᱢᱮᱜ ᱠᱟᱱᱟ ᱠᱚ ᱵᱩᱥᱟᱹᱜ᱾ ᱫᱟᱜ ᱛᱮᱛᱟᱝ ᱠᱟᱫ ᱠᱚᱣᱟ ᱪᱮᱫ ᱪᱚ᱾ ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱞᱟᱭᱤᱵᱷ ᱨᱮ ᱛᱤᱱᱟᱹᱜ ᱜᱟᱱ ᱦᱚᱲ ᱯᱮ ᱧᱮᱞᱮᱫ ᱛᱟᱵᱚᱱᱟ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱮᱱᱮᱞ ᱨᱮ ᱠᱚᱯᱮ ᱱᱟᱣᱟ ᱜᱮ ᱛᱟᱵᱚᱱ ᱠᱷᱟᱱ ᱥᱟᱵᱥᱠᱨᱟᱭᱤᱵ ᱛᱟᱵᱚᱱ ᱯᱮ᱾ ᱯᱮ ᱯᱮ ᱠᱚᱨᱪᱷᱮ, ᱯᱮ ᱯᱮ, ᱢᱤᱫᱴᱟᱝ᱾ ᱫᱟᱹᱲ ᱠᱮᱫᱟᱭ᱾ ᱵᱷᱤᱸᱫᱟᱹᱲᱚᱜ ᱟᱢ᱾ ᱟᱨ ᱪᱮᱱᱮᱞ ᱡᱟᱨᱟ ᱱᱚᱛᱩᱱ ᱟᱪᱷᱚ ᱠᱚᱢᱮᱱᱴ ᱠᱚᱨᱵᱮ, ᱟᱨ ᱪᱮᱱᱮᱞ ᱠᱚ ᱥᱟᱵᱥᱠᱨᱟᱭᱤᱵ ᱠᱚᱨᱵᱮ, ᱟᱨ ᱪᱮᱱᱮᱞ ᱨᱮ ᱡᱟᱦᱟᱸᱭ ᱯᱮ ᱱᱟᱣᱟ ᱜᱮ ᱛᱟᱵᱚᱱᱟ ᱥᱟᱵᱥᱠᱨᱟᱭᱤᱵ ᱛᱟᱵᱚᱱ ᱯᱮ, ᱟᱨ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱟᱨ ᱱᱟᱥᱮᱱᱟᱜ ᱯᱮ ᱵᱟᱲᱟᱭ ᱦᱚᱪᱚᱧ ᱛᱟᱵᱚᱱᱟ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ ᱦᱟᱸᱜ, ᱠᱚᱢᱮᱱᱴ ᱠᱟᱛᱮ ᱯᱮ ᱞᱟᱹᱭ ᱛᱟᱵᱚᱱᱟ ᱦᱟᱸᱜ᱾ लाइव में जितना हमारा लाइव को कहाँ कहाँ से देख रहा है भाई, आप कमेंट कीजिए। और चैनल पे नया है तो आप सब्सक्राइब। ᱜᱟᱛᱮ ᱠᱩᱲᱤ ᱞᱮᱠᱟ ᱟᱢ ᱫᱚ ᱢᱟᱥᱮᱢ ᱪᱟᱞᱟᱣ ᱮᱱᱟ᱾ ᱞᱟ, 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 ᱞᱟ᱾ 21 ᱢᱤᱱᱤᱴ ᱦᱩᱭᱮᱱ ᱛᱟᱵᱚᱱᱟ᱾ ᱜᱟᱛᱮ ᱠᱚ ᱥᱟᱱᱟᱢ ᱠᱚᱜᱮ ᱠᱚᱢᱮᱱᱴ ᱛᱟᱵᱚᱱ ᱯᱮ ᱦᱟᱸᱜ᱾ ᱟᱨ ᱵᱟᱝ ᱯᱮ ᱠᱚᱢᱮᱱᱴ ᱮᱫᱟ, ᱤᱧ ᱦᱚᱸᱧ ᱛᱷᱤᱨ ᱟᱠᱟᱱᱟ, ᱯᱟᱞᱮᱱ ᱠᱚᱢᱮᱱᱴ ᱮᱫᱟ ᱥᱮ ᱪᱮᱫ᱾ ᱠᱚᱢᱮᱱᱴ ᱠᱚᱦᱚᱸᱧ ᱪᱮᱠ ᱜᱮᱭᱟ, ᱠᱤᱪᱷᱩ ᱠᱤᱪᱷᱩ ᱥᱚᱢᱚᱭ ᱠᱚᱨᱮ ᱫᱚ ᱦᱟᱸᱜ ᱵᱚᱱᱫᱚᱜ ᱜᱮᱭᱟ᱾ ᱵᱟᱝ ᱫᱷᱟᱹᱵᱤᱡ ᱫᱚ ᱵᱟᱭ ᱪᱤᱠᱟᱹ ᱟᱠᱟᱱᱟ, ᱴᱷᱤᱠ ᱜᱮ ᱛᱟᱵᱚᱱᱟ ᱦᱟᱸᱜ᱾ ᱜᱷᱟᱹᱲᱤᱡ ᱜᱷᱟᱹᱲᱤᱡ ᱫᱚ ᱵᱚᱱᱫᱚ ᱜᱚᱫᱚᱜ ᱜᱮᱭᱟ ᱦᱟᱸᱜ, ᱚᱱᱟ ᱠᱷᱟᱹᱛᱤᱨ᱾ ᱟᱨ ᱵᱟᱝ ᱯᱮ ᱠᱚᱢᱮᱱᱴ ᱞᱮᱠᱷᱟᱱ ᱦᱟᱸᱜ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱤᱧ ᱦᱚᱸ ᱛᱷᱤᱨ ᱨᱮᱜᱮᱧ ᱛᱟᱦᱮᱱ ᱠᱟᱱ ᱛᱟᱵᱚᱱᱟ᱾ और आप लोग प्लीज कमेंट कीजिए, हमारा लाइव को कहाँ कहाँ से देख रहा है और कैसा हो बता दीजिए। और आपका यूट्यूब का चैनल है तो बता दीजिए, हम भी सपोर्ट करेंगे, चैनल को भी सब्सक्राइब करेंगे। हमारा छोटा चैनल है भाई, 1 साल हो गया, इतना तेज़ी से नहीं ग्रो हो पाया, कैमरा क्वालिटी भी अच्छी नहीं है। हम ब्लॉग वीडियो शूट करता हूँ, ब्लॉग वीडियो अपलोड करता हूँ और शॉर्ट वीडियो भी अपलोड करता हूँ इसी चैनल पे। आप लोगों का सपोर्ट चाहिए भाई। हम तो गांव एरिया में रहता हूँ और ऐसा कंटेंट भी नहीं दे पा रहा हूँ, अच्छे अच्छे कंटेंट। और जो डेली लाइफ स्टाइल का होती है ना, उसी वीडियो, उसी को कैप्चर करके अपलोड करती हूँ। और आप लोगों का सपोर्ट चाहिए भाई, सपोर्ट कीजिए। ᱟᱨ ᱟᱯᱮ ᱠᱚᱣᱟᱜ ᱥᱟᱯᱳᱨᱴ ᱱᱤᱦᱟᱹᱛᱤ ᱞᱟᱹᱠᱛᱤ ᱜᱮ ᱢᱮᱱᱟᱜᱼᱟ᱾ ᱛᱳᱢᱟᱫᱮᱨ ᱥᱟᱯᱳᱨᱴ ᱮᱠᱫᱚᱢ দরকার আছে ভাই। তোমরা সবাই সাপোর্ট করবে আমাদের চ্যানেলকে। তোমাদেরও চ্যানেল থাকে যদি আমাদেরকে বলবে, তোমাদের চ্যানেলটাকেও আমরা সাবস্ক্রাইব করে দেব আর সাপোর্ট করব। আর কি বলবো, এরকমই হচ্ছে। এখনো আমাদের চ্যানেলটা मोनेटाइजेशन तक नहीं ऑन हुआ। वॉच टाइम बहुत बाकी है भाई, इसलिए लाइव में बार बार आ रहा हूँ। ᱱᱚᱜᱼᱚ ᱱᱚᱝᱠᱟ ᱜᱟᱛᱮ ᱠᱚ, ᱠᱚᱢᱮᱱᱴ ᱛᱟᱵᱚᱱ ᱯᱮ ᱦᱟᱸᱜ᱾ ᱱᱤᱛ ᱢᱟ ᱯᱩᱨᱟᱹᱴᱟ ᱠᱚᱢᱮᱱᱴ ᱠᱚᱜᱮ ᱵᱚᱱᱫᱚᱭᱮᱱ ᱛᱟᱵᱚᱱ ᱫᱚ ᱯᱟᱞᱮᱱ᱾ ᱪᱤᱠᱟᱹᱜ ᱠᱟᱱᱟ? ᱠᱚᱢᱮᱱᱴ ᱠᱚᱜᱮ ᱵᱟᱝ ᱦᱤᱡᱩᱜ ᱠᱟᱱᱟ ᱥᱮ ᱪᱮᱫ ᱮᱢ ᱞᱟᱹᱭᱟ, ᱢᱟᱥᱮ ᱪᱮᱫ ᱮᱢ ᱞᱟᱹᱭᱟ ᱜᱟᱛᱮ ᱠᱚ? ᱮ ᱢᱟ, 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 ᱫᱚᱢᱮᱭᱟ ᱜᱷᱚᱞᱴᱟᱜ ᱠᱟᱱ ᱫᱚᱭᱟ ᱱᱩᱭ ᱫᱚ᱾ ᱪᱟᱵᱟ ᱟᱠᱟᱱᱟᱢ ᱟᱢ᱾ ᱱᱤᱛ ᱜᱮ ᱛᱚᱯᱚ ᱠᱮᱫ ᱢᱮᱭᱟ᱾ ᱪᱮᱫᱟᱜ ᱚᱱᱠᱟᱢ ᱜᱷᱚᱞᱴᱟᱜ ᱠᱟᱱᱟ? ᱦᱮᱸ? ᱵᱷᱟᱜᱮ ᱡᱟᱭᱜᱟ ᱫᱚ ᱵᱟᱝ, ᱤᱭᱟᱹ ᱡᱟᱭᱜᱟ᱾ ᱫᱚᱢᱮ ᱥᱩᱨ ᱥᱩᱨ ᱨᱮᱢ ᱜᱷᱚᱞᱴᱟᱜ ᱠᱟᱱᱟ᱾ ᱢᱟᱸᱰᱟ ᱪᱟᱵᱟ ᱠᱮᱫ ᱫᱚᱢ᱾ ᱱᱩᱭᱟᱜ ᱠᱤᱨᱛᱤ ᱯᱮ ᱧᱮᱞ ᱛᱟᱭᱟ, ᱪᱮᱫᱠᱟᱭ ᱜᱷᱚᱞᱴᱟᱜ ᱠᱟᱱᱟᱭ ᱦᱟᱹᱱᱤ᱾ ᱥᱩᱨ ᱥᱩᱨ ᱵᱟᱝ ᱦᱚᱲ᱾ ᱥᱟᱱᱯᱚᱛᱤ ᱢᱟᱱᱰᱤ, ᱦᱟᱭ ᱦᱮᱞᱳ ᱥᱟᱱᱯᱚᱛᱤ ᱢᱟᱱᱰᱤ, ᱡᱚᱦᱟᱨ ᱜᱮ᱾ ᱪᱮᱫ ᱞᱮᱠᱟ ᱢᱮᱱᱟᱜ ᱯᱮ ᱛᱟᱵᱚᱱᱟ? ᱞᱟᱹᱭ ᱛᱟᱵᱚᱱ ᱢᱮ ᱥᱟᱱᱯᱚᱛᱤ ᱢᱟᱱᱰᱤ, ᱪᱮᱫ ᱞᱮᱠᱟ ᱢᱮᱱᱟᱢᱟ? ᱟᱨ ᱟᱞᱮᱭᱟᱜ ᱱᱚᱣᱟ ᱞᱟᱭᱤᱵᱷ ᱨᱮ ᱥᱟᱹᱜᱩᱱ ᱫᱟᱨᱟᱢ ᱢᱮᱱᱟᱜᱼᱟ᱾ ᱵᱮᱴᱤ ᱫᱚ ᱪᱮᱫᱠᱟᱭ ᱜᱷᱚᱞᱴᱟᱜ ᱠᱟᱱᱟᱭ, ᱥᱩᱨ ᱥᱩᱨ ᱞᱮ ᱨᱚᱦᱚᱲ ᱦᱚᱪᱚᱭᱮᱫᱟ, ᱩᱱᱤ ᱫᱚ ᱫᱚᱢᱮ ᱰᱤᱯ ᱵᱟᱹᱡᱤᱜ ᱠᱟᱱᱟᱭ, ᱟᱹᱰᱤ ᱢᱩᱥᱠᱤᱞ ᱜᱮ᱾ ᱥᱟᱱᱯᱟᱹᱛᱤ ᱢᱟᱱᱰᱤ, ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ? ᱞᱟᱹᱭ ᱛᱟᱵᱚᱱ ᱢᱮ ᱦᱟᱸᱜ᱾ ᱟᱨ ᱵᱤᱨᱛᱤᱭᱟᱜ ᱠᱟᱱᱰᱚ ᱧᱮᱞ ᱛᱟᱭ ᱯᱮ᱾ ᱵᱟᱝ, ᱟᱹᱱᱤ, ᱟᱹᱱᱤ᱾ ᱪᱟᱵᱟᱭᱮᱫ ᱫᱚᱢ᱾ ᱦᱮᱸ? ᱟᱹᱱᱤ, ᱟᱹᱱᱤ᱾ ᱦᱮᱸ᱾ ᱠᱷᱩᱵ ᱵᱷᱟᱜᱮᱢ ᱵᱩᱡᱷᱟᱹᱣ ᱫᱟ? ᱟᱨ ᱡᱩᱫᱤ ᱵᱟᱵᱟᱫ ᱢᱮᱭᱟ ᱫᱮᱭᱟ ᱟᱹᱭᱩᱵ ᱵᱮᱲᱟ? ᱦᱮᱸ? ᱜᱟᱹᱫᱩᱨ ᱦᱩᱭᱩᱜ ᱛᱤᱧᱟ? ᱤᱧ ᱜᱮ? ᱟᱨ ᱡᱩᱫᱤ ᱵᱟᱡᱟᱣ ᱞᱮᱱᱠᱷᱟᱱ? ᱱᱚᱛᱮᱢ ᱤᱭᱟᱹᱭᱮᱫ ᱫᱚ᱾ ᱦᱟᱱᱟ ᱛᱟᱞᱟ ᱥᱮᱫ ᱨᱮ ᱫᱚᱱ ᱟᱹᱪᱩᱨ ᱢᱟ᱾ ᱱᱚᱛᱮᱢ ᱵᱩᱡᱩᱨᱮᱫ ᱛᱟᱢ᱾ ᱚᱱᱛᱮ ᱟᱞᱚᱢ ᱵᱩᱡᱩᱨᱟ᱾ ᱟᱫᱚ ᱱᱚᱝᱠᱟ ᱠᱚ ᱡᱟᱹᱯᱤᱫᱟ᱾ ᱱᱚᱝᱠᱟ ᱠᱚ ᱡᱟᱹᱯᱤᱫᱟ᱾ ᱦᱮᱸ᱾ ᱛᱩᱭᱩ᱾ ᱢᱟᱸᱫᱟ ᱪᱟᱵᱟᱭᱮᱫᱟᱢ ᱟᱢ ᱫᱚ᱾ ᱥᱤᱠᱤᱲ ᱢᱮᱭᱟ, ᱥᱤᱠᱤᱲ ᱢᱮᱭᱟ᱾ ᱡᱟᱹᱨᱩᱵ ᱢᱮᱱᱛᱮᱧ ᱡᱩᱞ ᱠᱟᱜᱼᱟ᱾ ᱡᱟᱹᱨᱩᱵ ᱢᱮᱱᱛᱮ᱾ ᱡᱩᱫᱤ ᱡᱟᱹᱨᱩᱵ ᱠᱷᱟᱱ ᱵᱟᱹᱧ ᱡᱩᱞᱟ᱾ ᱯᱚᱭᱥᱟᱢ ᱟᱫ ᱛᱟᱢ ᱫᱚ, ᱯᱚᱭᱥᱟᱢ ᱟᱫ ᱛᱟᱢ ᱫᱚ᱾ ᱟᱱᱮ, ᱟᱱᱮ, ᱟᱱᱮ᱾ ᱪᱮᱞᱟ᱾ ᱱᱟᱰᱮ, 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 ᱱᱟᱰᱮ᱾ ᱩᱫᱽᱜᱟᱹᱨ ᱠᱟᱹᱱᱟᱹᱧ᱾ ᱩᱫᱽᱜᱟᱹᱨ, ᱫᱮᱞᱟ ᱡᱟᱢᱟᱧ ᱛᱩᱫ ᱛᱟᱢᱟ ᱛᱟᱦᱞᱮ, ᱢᱤᱫᱴᱟᱝ ᱡᱟᱢᱟᱧ ᱛᱩᱫ ᱛᱟᱢᱟ, ᱫᱮᱞᱟ᱾ ᱟᱭ ᱱᱟᱰᱮ᱾ ᱯᱚᱭᱥᱟᱧ ᱜᱟᱰᱟᱨ ᱛᱤᱧᱟ᱾ ᱯᱚᱭᱥᱟᱢ ᱜᱟᱰᱟᱨ ᱛᱟᱢᱟ? ᱦᱟᱱᱮ ᱮᱱᱟᱝ ᱴᱷᱮᱱ ᱜᱮ, ᱵᱟᱝᱠᱷᱟᱱ ᱟᱨ ᱵᱟᱭ ᱧᱟᱢ ᱛᱟᱞᱟᱝᱟ᱾ ᱚᱠᱟ ᱴᱷᱮᱱ ᱞᱟᱝ ᱛᱟᱦᱮᱸ ᱠᱟᱱᱟ? ᱱᱚᱜᱼᱚᱭ ᱱᱟᱰᱮ, ᱦᱮᱸ? ᱱᱚᱸᱰᱮ ᱞᱟᱝ ᱫᱩᱲᱩᱵ ᱞᱮᱱᱟ, ᱦᱮᱸ ᱥᱮ? ᱵᱟᱝᱠᱷᱟᱱ ᱴᱟᱣᱟᱨ ᱵᱟᱭ ᱧᱟᱢᱟ ᱵᱷᱟᱹᱭ, ᱟᱹᱰᱤ ᱢᱩᱥᱠᱤᱞ ᱜᱮᱭᱟ᱾ ᱵᱷᱟᱹᱭ᱾ ᱵᱷᱟᱹᱭ᱾ ᱵᱷᱟᱹᱭ, ᱴᱟᱣᱟᱨ ᱵᱟᱭ ᱧᱟᱢ ᱛᱟᱹᱞᱤᱧᱟᱭ, ᱟᱹᱰᱤ ᱢᱩᱥᱠᱤᱞ ᱜᱮᱭᱟ᱾ ᱞᱟᱹᱭ ᱠᱟᱱ ᱫᱚ ᱵᱷᱟᱹᱭ, ᱵᱷᱟᱹᱭ ᱞᱟᱹᱭ ᱠᱟᱱ ᱫᱚ᱾ ᱵᱷᱟᱹᱭᱤᱧ ᱞᱟᱹᱭᱫᱟ, ᱵᱷᱟᱹᱭ᱾ ᱦᱮᱸ? ᱪᱮᱫ ᱞᱟᱹᱜᱤᱫ ᱵᱷᱟᱹᱭᱤᱧ ᱞᱟᱹᱭ ᱠᱟᱱᱟ? ᱦᱮᱸ? ᱚᱱᱠᱟ ᱠᱚ ᱞᱟᱹᱭᱟᱠᱚ, ᱫᱟᱫᱟ, ᱵᱷᱟᱹᱭ᱾ ᱡᱟᱢᱟᱧ ᱛᱩᱫ ᱛᱟᱢᱟ? ᱦᱮᱸ᱾ ᱦᱮᱸ? ᱠᱚᱭᱚᱜ ᱢᱮ, ᱠᱚᱭᱚᱜ ᱢᱮ, ᱦᱮᱸ? ᱱᱚᱸᱰᱮ, ᱱᱚᱸᱰᱮ ᱱᱚᱝᱠᱟᱭ ᱢᱮ᱾ ᱱᱚᱣᱟ ᱫᱷᱟᱨᱮ᱾ ᱫᱚᱢᱮ ᱫᱚᱱ ᱠᱮᱫᱟᱭ᱾ ᱚᱸᱰᱮ ᱛᱩᱲᱤ ᱞᱮ ᱟᱹᱜᱩ ᱠᱟᱫᱟ, ᱥᱤᱛᱩᱝ ᱨᱮᱞᱮ ᱫᱚᱦᱚ ᱠᱟᱫᱟ᱾ ᱛᱚ ᱱᱚᱰᱮᱧ ᱫᱚᱦᱚ ᱠᱟᱛᱟᱢᱟ᱾ ᱴᱩᱯᱤ? ᱮ, ᱵᱚᱦᱚᱜ ᱩᱫᱽᱜᱟᱹᱨ ᱪᱟᱵᱟ ᱟᱠᱟᱱᱟ ᱢᱟᱥᱮ᱾ ᱠᱟᱹᱴᱤᱡ ᱦᱚᱭ ᱧᱟᱢ ᱦᱚᱪᱚᱣᱟᱜ ᱢᱮ, ᱦᱚᱭ ᱧᱟᱢ ᱦᱚᱪᱚᱣᱟᱜ ᱢᱮ᱾ ᱱᱤᱛᱚᱜ ᱫᱚ ᱟᱫᱚ ᱵᱟᱝ ᱨᱟᱵᱟᱝ ᱠᱟᱱᱟ᱾ ᱦᱚᱭ ᱵᱟᱝ ᱨᱟᱵᱟᱝ ᱠᱟᱱᱟ᱾ ᱦᱮᱸ, ᱱᱤᱛᱚᱜ ᱫᱚ ᱵᱟᱝ ᱨᱟᱵᱟᱝ ᱠᱟᱱᱟ᱾ ᱱᱚᱝᱠᱟ ᱜᱮ᱾ ᱦᱮᱸ᱾ ᱱᱚᱰᱮ ᱦᱚᱸ ᱦᱚᱭ ᱧᱟᱢ ᱦᱚᱪᱚ ᱱᱚᱰᱮ ᱦᱚᱸ᱾ ᱢᱤᱫᱴᱟᱝ ᱯᱷᱮᱱᱮᱢ ᱛᱩᱫᱟ? ᱱᱟᱛᱮ, ᱱᱟᱛᱮ ᱠᱚᱭᱚᱜ ᱦᱚᱴᱚ ᱟᱠᱚ ᱢᱮ ᱢᱟᱥᱮ, ᱱᱟᱛᱮ ᱠᱟᱹᱴᱤᱡ ᱵᱟᱭ ᱵᱟᱭ ᱟᱠᱚ ᱢᱮ᱾ ᱮᱭᱟ᱾ ᱞᱟᱡᱟᱣ ᱱᱟᱢ? ᱮᱭᱟ᱾ ᱞᱟᱹᱭ ᱢᱮ, ᱦᱮᱞᱳ, ᱦᱮᱞᱳ ᱟᱠᱚ ᱢᱮ᱾ Hello, hello. ᱜᱟᱛᱮ ᱠᱚ, ᱯᱮᱲᱟ ᱠᱚ, ᱞᱟᱹᱭ ᱢᱮ, ᱯᱮᱲᱟ ᱠᱚ᱾ ᱯᱮᱲᱟ ᱠᱚ᱾ ᱪᱮᱫ ᱞᱮᱠᱟ ᱢᱮᱱᱟᱜ ᱯᱮ ᱛᱟᱵᱚᱱᱟ? ᱪᱮᱫ ᱞᱮᱠᱟ ᱦᱮᱱᱟᱜ ᱠᱚ ᱛᱟᱵᱚᱱᱟ? ᱤᱧ ᱫᱚ ᱴᱟᱠᱞᱩ ᱠᱟᱹᱱᱟᱹᱧ᱾ ᱵᱚᱞᱚ ᱠᱟᱹᱱᱟᱹᱧ᱾ ᱱᱚᱜᱼᱚᱭ, ᱠᱚᱭᱚᱜ ᱤᱧ ᱯᱮ᱾ ᱱᱚᱜᱼᱚᱭ ᱠᱤᱪᱤ᱾ ᱟᱫᱚ ᱩᱵ ᱦᱟᱨᱟᱜ ᱠᱟᱱ ᱛᱤᱧᱟ᱾ ᱵᱟᱹᱭ ᱵᱟᱹᱭ ᱛᱮ᱾ ᱵᱟᱹᱭ ᱵᱟᱹᱭ ᱛᱮ᱾ ᱚᱱᱟ ᱦᱟᱨᱟ ᱜᱚᱫ ᱮᱱ ᱛᱟᱭᱟ᱾ ᱪᱮᱥᱴᱟ, ᱪᱮᱥᱴᱟ᱾ ᱟᱹᱰᱤ ᱜᱟᱱ ᱦᱟᱨᱟᱭᱮᱱ ᱛᱟᱢᱟ ᱞᱟᱦᱟ ᱠᱷᱚᱱᱟᱜ, ᱦᱮᱸ? ᱦᱟᱨᱟᱜ ᱛᱟᱢᱟ᱾ ᱟᱨ ᱱᱚᱝᱠᱟ ᱡᱩᱫᱤᱢ ᱫᱚᱱ ᱟᱹᱪᱩᱨᱟ, ᱛᱟᱦᱚᱞᱮ ᱵᱟᱝ ᱦᱟᱨᱟᱜ ᱛᱟᱢᱟ᱾ ᱵᱟᱝ ᱦᱟᱨᱟᱜᱼᱟ᱾ ᱱᱚᱝᱠᱟ ᱠᱚ, ᱚᱠᱚᱭ ᱠᱚ ᱫᱚᱱ ᱟᱹᱪᱩᱨᱟ ᱥᱮ ᱵᱟᱝ ᱦᱟᱨᱟᱜ ᱛᱟᱠᱚᱣᱟ᱾ ᱩᱫᱽᱜᱟᱹᱨ ᱠᱟᱱ ᱛᱤᱧ ᱵᱚᱦᱚᱜ᱾ ᱦᱮᱸ, ᱦᱳᱭ᱾ ᱚᱱᱠᱟ ᱡᱩᱫᱤᱢ ᱫᱚᱱᱟ ᱥᱮ, ᱵᱟᱝ ᱦᱟᱨᱟᱜ ᱛᱟᱢᱟ᱾ ᱟᱞᱚᱢ ᱫᱚᱱ ᱵᱟᱲᱟᱭᱟ᱾ ᱛᱟᱞᱮ ᱠᱚ ᱟᱹᱜᱩ ᱟᱠᱟᱫ ᱫᱚ ᱟᱵᱚᱣᱟᱜ᱾ ᱢᱟᱨᱟᱝ ᱵᱩ ᱛᱟᱠᱚᱣᱟᱜ᱾ ᱢᱟᱨᱟᱝ ᱵᱩ ᱛᱟᱠᱚᱣᱟᱜ᱾ ᱛᱟᱦᱞᱮ ᱯᱮ ᱟᱹᱜᱩ ᱟᱠᱟᱫ ᱫᱚ᱾ ᱦᱮᱸ᱾ ᱴᱷᱮᱯᱚᱡ, ᱴᱷᱮᱯᱚᱡ᱾ ᱴᱷᱮᱯᱚᱡ᱾ ᱞᱟᱹᱭ ᱯᱮ, ᱞᱟᱭᱤᱠ ᱛᱟᱵᱚᱱ ᱯᱮ, ᱞᱟᱭᱤᱠ, ᱞᱟᱭᱤᱠ᱾ आप लोग लाइक कीजिए, कमेंट कीजिए। कमेंट कीजिए। কমেন্ট করো। কমেন্ট করো। কোথা থেকে দেখছো? কোথা থেকে দেখছো? ᱟᱨ ᱫᱟᱜ ᱠᱟᱹᱴᱤᱡ ᱧᱩᱣᱟᱜ ᱢᱮ, ᱫᱟᱜ ᱠᱟᱹᱴᱤᱡ ᱧᱩᱣᱟᱜ ᱢᱮ᱾ ᱧᱩᱣᱟᱜ ᱢᱮ᱾ ᱫᱟᱜ ᱤᱧ ᱧᱩᱭᱮᱫᱟ᱾ ᱞᱟᱹᱭ ᱢᱮ, ᱫᱟᱜ ᱧᱩᱭ ᱯᱮ, ᱵᱷᱟᱜᱮ ᱛᱟᱦᱮᱱᱟ ᱯᱮ᱾ ᱫᱟᱜ ᱧᱩᱭ ᱯᱮ, ᱵᱷᱟᱜᱮ ᱛᱟᱦᱮᱱ᱾ ᱤᱧ ᱞᱮᱠᱟ ᱯᱩᱴᱩᱨ ᱯᱩᱴᱩᱨ᱾ ᱯᱩᱴᱩᱨ᱾ ᱯᱩᱴᱩᱨ ᱯᱩᱴᱩᱨ᱾ ᱵᱷᱟᱜᱮ ᱯᱮ ᱛᱟᱦᱮᱱᱟ᱾ ᱵᱷᱟᱜᱮ ᱯᱮ ᱛᱟᱦᱮᱱᱟ᱾ ᱦᱮᱸ, ᱫᱟᱜ ᱧᱩ ᱤᱫᱤ ᱯᱮ᱾ ᱠᱚᱢ ᱠᱮᱫ ᱫᱚ᱾ ᱟᱹᱰᱤ ᱜᱟᱱᱮᱢ ᱧᱩ ᱠᱮᱫᱟ᱾ ᱦᱮᱸ᱾ ᱟᱫᱚ ᱩᱱᱟᱹᱜ ᱟᱨ ᱢᱤᱫ ᱜᱷᱟᱹᱲᱤ ᱯᱚᱨᱮᱢ ᱧᱩᱭᱟ᱾ ᱦᱮᱸ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱠᱚᱢᱮᱱᱴ ᱵᱟᱝ ᱦᱤᱡᱩᱜ ᱠᱟᱱ ᱜᱮᱭᱟ, ᱛᱤᱸᱜᱩ ᱠᱟᱱᱟ᱾ ᱥᱮ ᱵᱟᱯᱮ ᱠᱚᱢᱮᱱᱴ ᱛᱟᱵᱚᱱᱟ ᱥᱮ ᱵᱟᱹᱧ ᱧᱮᱧᱟᱢᱮᱫ ᱛᱟᱵᱚᱱᱟ, ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱠᱚᱢᱮᱱᱴ ᱠᱚ ᱛᱟᱵᱚᱱ ᱜᱮᱭᱟ, ᱚᱱᱟ ᱠᱷᱟᱹᱛᱤᱨ ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱᱟ, ᱵᱟᱝ ᱠᱚᱢᱮᱱᱴ ᱜᱮ ᱵᱟᱝ ᱦᱮᱡ ᱟᱠᱟᱱᱟ᱾ ᱜᱟᱰᱟ ᱛᱤᱧ ᱯᱚᱭᱥᱟ, ᱜᱟᱰᱟ ᱛᱤᱧ ᱦᱤᱥᱟᱹᱵ ᱢᱮ, ᱦᱮᱸ? ᱜᱟᱰᱟ ᱛᱤᱧ ᱯᱚᱭᱥᱟ᱾ ᱫᱮ᱾ ᱵᱷᱮᱨᱚᱱᱤᱠᱟ ᱤᱞᱤᱥᱮᱱ ᱦᱳᱞᱟ᱾ ᱦᱮᱞᱳ, ᱱᱚᱢᱚᱥᱛᱮ, ᱱᱚᱢᱚᱥᱛᱮ᱾ ᱱᱚᱢᱚᱥᱛᱮ᱾ ᱦᱮᱸ, ᱱᱚᱛᱮ, ᱱᱚᱢᱚᱥᱛᱮ, how are you? I am good. Good. Very good. Very good. ᱦᱮᱸ᱾ नमस्ते, नमस्ते, जोहार। नमस्ते, जोहार। जोहार का मतलब नमस्ते। जोहार मतलब। जोहार का मतलब नमस्ते। जोहार। प्रणाम। मतलब प्रणाम। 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 ᱚᱠᱚᱭ ᱠᱟᱱᱟ ᱜᱟᱰᱟ? ᱟᱹᱣᱨᱤᱭᱟ, ᱟᱹᱣᱨᱤᱭᱟ, ᱟᱹᱣᱨᱤᱭᱟ᱾ और लाइक कीजिए, चैनल को भी सब्सक्राइब कीजिए और कमेंट करते रहो भाई। आप लोग हमारा लाइव जितना लोग देख रहा है ना, आप लोग प्लीज लाइक कीजिए और करते रहो। आप कहाँ कहाँ से हमारा लाइव देख रहा है? ᱞᱟᱹᱰᱩᱧ ᱦᱟᱛᱟᱣ ᱟᱹᱜᱩᱭᱟ᱾ ᱫᱚᱠᱟᱱ ᱵᱟᱭ ᱡᱷᱤᱡ ᱟᱠᱟᱫ ᱛᱟᱭ᱾ ᱡᱷᱤᱡ ᱟᱠᱟᱫᱼᱟ᱾ ᱪᱮᱫ ᱮᱢ ᱦᱟᱛᱟᱣ ᱞᱮ ᱢᱮ ᱢᱟᱥᱮ? ᱞᱟᱹᱰᱩ᱾ ᱪᱮᱫ ᱞᱟᱹᱰᱩ? ᱪᱟᱴᱨᱟ᱾ ᱦᱮᱸ? ᱪᱟᱴᱨᱟ᱾ ᱫᱚ ᱫᱟᱹᱲ ᱠᱟᱛᱮ ᱟᱨ ᱵᱟᱭ ᱡᱷᱤᱡ ᱠᱟᱜ ᱠᱷᱟᱱ ᱟᱹᱴᱩ ᱯᱟᱹᱴᱩ ᱦᱮᱡ ᱜᱚᱫᱚᱜ ᱢᱮ, ᱦᱮᱸ? ᱟᱹᱰᱤ ᱩᱥᱟᱹᱨᱟ᱾ ᱦᱮᱸ, ᱱᱚᱰᱮ ᱜᱮ ᱦᱤᱡᱩᱜ ᱢᱮ, ᱦᱮᱸ, ᱱᱚᱰᱮ ᱜᱮ᱾ ᱟᱹᱰᱤ ᱩᱥᱟᱹᱨᱟ, ᱦᱮᱸ? ᱱᱚᱰᱮᱧ ᱛᱟᱦᱮᱱ ᱠᱟᱱᱟ, ᱦᱮᱸ? ᱵᱟᱝᱠᱷᱟᱱ ᱦᱟᱱᱛᱮ ᱵᱟᱹᱧ ᱫᱟᱹᱲᱟ, ᱵᱟᱝᱠᱷᱟᱱ ᱦᱟᱱᱛᱮᱧ ᱵᱟᱹᱜᱤᱭᱟᱢᱟ᱾ ᱢᱤᱫᱴᱟᱝ ᱯᱮᱱ ᱛᱩᱫ ᱢᱮ᱾ ᱟᱨ ᱟᱹᱰᱤ ᱩᱥᱟᱹᱨᱟ ᱦᱤᱡᱩᱜ ᱢᱮ, ᱦᱮᱸ? ᱥᱚᱛᱛᱤ ᱜᱮ᱾ ᱛᱚ ᱜᱟᱛᱮ ᱠᱚ, ᱠᱚᱢᱮᱱᱴ ᱛᱟᱵᱚᱱ ᱯᱮ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱱᱟᱥᱮᱱᱟᱜ ᱯᱮ ᱵᱟᱲᱟᱭ ᱦᱚᱪᱚᱧ ᱛᱟᱵᱚᱱᱟ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱛᱤᱠᱤᱱ ᱨᱮᱭᱟᱜ ᱡᱚᱢ ᱵᱟᱲᱟ ᱠᱚᱫᱚ ᱦᱩᱭᱱᱟ ᱥᱮ ᱵᱟᱝ ᱦᱟᱸᱜ? ᱫᱟᱭᱟ ᱠᱟᱛᱮ ᱯᱮ ᱞᱟᱹᱭ ᱛᱟᱵᱚᱱᱟ᱾ ᱟᱞᱮ ᱠᱚᱫᱚ ᱟᱹᱣᱨᱤ ᱞᱮ ᱡᱚᱢᱟ ᱦᱟᱸᱜ᱾ ᱟᱨ ᱩᱢ ᱯᱷᱟᱨᱪᱟ ᱫᱚ ᱦᱩᱭ ᱟᱠᱟᱱᱟ ᱦᱟᱸᱜ, ᱰᱟᱹᱵᱽᱨᱟᱹᱣ ᱠᱟᱛᱮᱫ ᱜᱮ ᱦᱚᱸᱜᱼᱚᱭ ᱞᱟᱭᱤᱵᱷ ᱨᱮ ᱥᱮᱴᱮᱨ ᱦᱩᱭ ᱟᱠᱟᱱᱟ ᱟᱯᱮ ᱠᱚ ᱥᱟᱞᱟᱜ ᱜᱮ ᱨᱚᱯᱚᱲ ᱦᱩᱭᱩᱜ ᱞᱟᱹᱜᱤᱫ ᱛᱮᱜᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱱᱤᱛ ᱢᱟ ᱠᱚᱢᱮᱱᱴ ᱠᱚᱜᱮ ᱵᱟᱝ ᱦᱤᱡᱩᱜ ᱠᱟᱱ ᱛᱟᱵᱚᱱ ᱫᱚ᱾ ᱟᱹᱰᱤ ᱜᱟᱱ ᱦᱚᱲ ᱜᱮᱯᱮ ᱡᱚᱲᱟᱣᱚᱜ ᱠᱟᱱ ᱛᱟᱵᱚᱱᱟ ᱠᱚᱢᱮᱱᱴ, ᱟᱨ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ᱾ ᱞᱟᱭᱤᱠ ᱢᱟ ᱟᱹᱰᱤ ᱠᱚᱢ ᱜᱮ ᱛᱟᱵᱚᱱᱟ᱾ ᱟᱯᱮ ᱠᱚᱣᱟᱜ ᱞᱟᱭᱤᱠ ᱜᱮ ᱟᱞᱮᱭᱟᱜ ᱫᱤᱞ ᱫᱟᱲᱮ ᱥᱤᱨᱡᱟᱹᱣᱟ᱾ ᱫᱤᱞ ᱫᱟᱲᱮ ᱥᱤᱨᱡᱟᱹᱣᱟ᱾ ᱚᱱᱟ ᱵᱷᱟᱜᱮ ᱵᱩᱡᱷᱟᱹᱜᱼᱟ ᱞᱟᱭᱤᱠ ᱞᱮᱠᱷᱟᱱ᱾ ᱟᱨ ᱤᱧ ᱫᱚ ᱱᱚᱛᱮ ᱨᱮ ᱧᱮᱧᱟᱢᱚᱜ ᱠᱟᱹᱱᱟᱹᱧ ᱛᱚ, ᱧᱩᱛᱟᱹᱛ ᱧᱩᱛᱟᱹᱛ ᱤᱧ ᱧᱮᱞᱚᱜ ᱠᱟᱱᱟ ᱵᱷᱟᱹᱭ᱾ ᱠᱮᱢᱮᱨᱟ ᱨᱮᱱᱟᱜ ᱠᱳᱣᱟᱞᱤᱴᱤ ᱠᱚᱦᱚᱸ ᱠᱚᱢ ᱵᱷᱟᱜᱮ ᱵᱟᱝ ᱛᱤᱧᱟ, ᱮᱱᱛᱮ ᱨᱮᱦᱚᱸ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱴᱷᱤᱠ ᱜᱮᱭᱟ, ᱪᱤᱠᱟᱹᱭᱟᱢ ᱨᱮᱸᱜᱮᱡ ᱦᱚᱲ, ᱱᱤᱝᱠᱟᱹ ᱜᱮ ᱦᱟᱸᱜ ᱪᱟᱹᱞᱩ ᱟᱠᱟ ᱜᱮ ᱛᱟᱦᱮᱸ ᱦᱩᱭᱩᱜᱼᱟ᱾ ᱠᱟᱹᱢᱤ ᱢᱟ ᱠᱟᱹᱢᱤ ᱠᱚᱨᱟᱣ ᱤᱫᱤᱭᱟ ᱦᱩᱭᱩᱜ ᱜᱮᱭᱟ ᱦᱟᱸᱜ᱾ ᱟᱫᱚ ᱚᱠᱚᱭ ᱪᱚ ᱚᱠᱟ ᱴᱷᱮᱱᱟᱜ ᱥᱟᱠᱥᱮᱥ ᱵᱚᱱ ᱧᱟᱢᱟ ᱥᱮ ᱵᱟᱵᱚᱱ ᱧᱟᱢᱟ, ᱚᱱᱟ ᱫᱚ ᱯᱚᱨᱮ ᱠᱟᱛᱷᱟ ᱠᱟᱱᱟ᱾ ᱠᱟᱹᱢᱤ ᱢᱟ ᱡᱚᱛᱚ ᱨᱮᱜᱮ ᱴᱨᱟᱭ ᱫᱚᱨᱠᱟᱨ ᱠᱟᱱᱟ, ᱱᱤᱦᱟᱹᱛᱤ ᱜᱮ ᱥᱟᱱᱟᱢ ᱞᱮᱠᱟᱱᱟᱜ ᱴᱨᱟᱭ ᱫᱚᱨᱠᱟᱨ ᱠᱟᱱᱟ, ᱡᱮᱦᱮᱛᱩ ᱥᱟᱨᱟ ᱜᱷᱟᱹᱲᱤ ᱛᱤ ᱨᱮᱜᱮ ᱛᱟᱦᱮᱱᱟ, ᱤᱱᱟᱹ ᱴᱟᱠᱟ ᱨᱮᱭᱟᱜ ᱜᱮ ᱨᱤᱪᱟᱨᱡᱽ ᱦᱩᱭᱩᱜ ᱠᱟᱱᱟ᱾ ᱱᱟᱥᱮᱱᱟᱜ ᱫᱤᱢᱟᱜᱽ ᱠᱷᱟᱴᱟᱣ ᱠᱟᱛᱮᱫ ᱥᱩᱫᱷᱩ ᱥᱚᱢᱚᱭ ᱮᱢ ᱠᱟᱛᱮᱫ ᱡᱩᱫᱤ ᱵᱚᱱ ᱥᱚᱨᱴ ᱵᱷᱤᱰᱤᱭᱳ ᱦᱳᱠ, ᱞᱚᱝ ᱵᱷᱤᱰᱤᱭᱳ ᱦᱳᱠ ᱵᱚᱱ ᱟᱯᱞᱳᱰ ᱫᱟᱲᱮᱭᱟᱜᱼᱟ ᱥᱮ, ᱦᱟᱯᱮᱱ ᱫᱤᱱ ᱨᱮ ᱯᱟᱞᱮ ᱚᱱᱟ ᱜᱮ ᱜᱚᱲᱚᱭ ᱮᱢᱟ ᱵᱚᱱ᱾ ᱟᱨ ᱛᱮᱦᱮᱧ ᱢᱟ ᱥᱟᱱᱛᱟᱞ ᱠᱚ ᱵᱟᱠᱚ ᱦᱮᱡ ᱮᱱ ᱛᱟᱵᱚᱱᱟ, ᱟᱵᱚ ᱠᱷᱮᱨᱣᱟᱲ ᱦᱚᱯᱚᱱ ᱞᱮᱱ ᱛᱟᱵᱚᱱᱟᱭ ᱥᱮᱱᱟᱯᱚᱛᱤ, ᱥᱮᱱᱯᱚᱛᱤ ᱢᱟᱱᱰᱤ ᱜᱮ ᱥᱮᱴᱮᱨ ᱞᱮᱱ ᱛᱟᱵᱚᱱᱟᱭ, ᱫᱚᱦᱲᱟ ᱫᱚ ᱟᱫᱚ ᱵᱟᱭ ᱠᱚᱢᱮᱱᱴ ᱞᱮᱫ ᱛᱟᱵᱚᱱᱟᱭ᱾ ᱟᱨ ᱱᱤᱛ ᱫᱷᱟᱹᱵᱤᱡ ᱛᱮ ᱵᱟᱨᱭᱟ ᱢᱚᱴᱮ ᱠᱚᱢᱮᱱᱴ ᱜᱮ, ᱯᱮᱭᱟ, ᱯᱮ ᱦᱚᱲᱟᱜ ᱜᱮ ᱠᱚᱢᱮᱱᱴ ᱧᱮᱞᱚᱜ ᱠᱟᱱ ᱛᱟᱵᱚᱱᱟ᱾ ᱵᱷᱟᱹᱭ ᱯᱮ ᱠᱚᱢᱮᱱᱴ ᱫᱟ ᱥᱮ ᱪᱤᱠᱟᱹᱭᱮᱫᱟ, ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱᱟ ᱦᱟᱸᱜ᱾ ᱯᱟᱞᱮᱱ ᱜᱮᱯᱮ ᱠᱚᱢᱮᱱᱮᱫ ᱠᱷᱟᱱ ᱠᱚᱢᱮᱱᱴ ᱠᱚᱜᱮ ᱵᱟᱭ ᱥᱳᱜ ᱠᱟᱱᱟᱭ ᱥᱮ ᱪᱮᱫ, ᱱᱚᱝᱠᱟ ᱦᱚᱸ ᱦᱩᱭᱩᱜ ᱜᱮᱭᱟ ᱠᱤᱪᱷᱩ ᱠᱤᱪᱷᱩ ᱥᱚᱢᱚᱭ ᱨᱮ ᱠᱚᱢᱮᱱᱴ ᱠᱚᱦᱚᱸ ᱵᱟᱭ ᱥᱳᱜ ᱞᱟᱹᱜᱤᱫᱚᱜᱼᱟᱭ᱾ ᱥᱟᱹᱜᱩᱱ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? 34 ᱢᱤᱱᱤᱴ ᱵᱚᱱ ᱦᱩᱭᱮᱱᱟ ᱞᱟᱭᱤᱵᱷ ᱨᱮ, 34 ᱢᱤᱱᱤᱴ᱾ ᱮᱠᱞᱟ ᱜᱤᱧ ᱠᱚᱞ ᱵᱟᱲᱟ ᱡᱚᱝᱚᱜ ᱠᱟᱱᱟ ᱥᱤᱭᱩᱲ ᱥᱤᱭᱩᱲ᱾ ᱥᱟᱱᱟᱢ ᱠᱚᱜᱮ ᱟᱞᱮᱭᱟᱜ ᱱᱚᱣᱟ ᱞᱟᱭᱤᱵᱷ ᱨᱮ ᱥᱟᱹᱜᱩᱱ ᱫᱟᱨᱟᱢ ᱢᱮᱱᱟᱜᱼᱟ᱾ ᱟᱨ ᱠᱚᱢᱮᱱᱴ ᱛᱟᱵᱚᱱ ᱯᱮ, कमेंट कीजिए आप लोग, और चैनल को भी नया तो सब्सक्राइब कर लीजिए भाई, और लाइक दीजिए। ᱯᱮᱦᱞᱤ ᱫᱷᱚᱯᱟ ᱨᱮ ᱟᱢ ᱢᱮᱱᱟᱢᱟ ᱜᱟᱛᱮ ᱨᱮ᱾ ᱦᱮᱸ? ᱛᱟᱦᱞᱮ ᱫᱩᱲᱩᱵ ᱢᱮ ᱱᱚᱰᱮ᱾ ᱚ, ᱥᱳᱲᱮᱭᱮᱫᱟᱭ? ᱚ, ᱟᱹᱰᱤ ᱛᱟᱜᱽᱲᱟ ᱛᱚ᱾ ᱛᱟᱦᱞᱮ ᱛᱚᱢ ᱯᱚᱲᱛᱟᱭᱟ᱾ ᱫᱩᱲᱩᱵ ᱢᱮ, ᱫᱩᱲᱩᱵ ᱢᱮ, ᱱᱚᱣᱟ ᱠᱚᱫᱚ ᱟᱞᱚᱢ ᱩᱫᱩᱜ ᱛᱟᱢᱟ, ᱱᱚᱣᱟ ᱠᱚᱫᱚ ᱩᱠᱩ ᱩᱠᱩ ᱠᱚ ᱡᱚᱢᱟ᱾ ᱩᱠᱩ ᱩᱠᱩ ᱠᱟᱛᱮᱢ ᱯᱚᱥᱛᱟᱜ ᱟᱠᱚ ᱵᱟᱝᱠᱷᱟᱱ᱾ ᱦᱮᱸ? ᱪᱮᱫ ᱠᱟᱱᱟ? Centre food? Chocolate? ᱟᱞᱮ ᱫᱚ ᱢᱚᱱᱮ ᱠᱟᱜᱼᱟ ᱥᱮᱱᱴᱟᱨ ᱯᱷᱩᱰ᱾ ᱥᱮᱱᱴᱟᱨ ᱯᱷᱩᱰ ᱫᱚ ᱟᱞᱚᱢ ᱡᱚᱢᱟ, ᱟᱹᱰᱤ ᱠᱷᱟᱨᱟᱯᱟ᱾ ᱞᱟᱡ ᱨᱮ ᱵᱮᱫᱷᱟᱜᱼᱟ᱾ ᱞᱟᱡ ᱨᱮ ᱵᱮᱫᱷᱟᱜᱼᱟ᱾ ᱮᱱᱟᱝ ᱞᱟᱹᱭ ᱠᱟᱜᱼᱟ᱾ ᱮᱱᱟᱝ ᱵᱟᱹᱧ ᱢᱮᱛᱟᱢ ᱠᱟᱱᱟ, ᱞᱟᱡ ᱨᱮ ᱵᱮᱫᱷᱟᱜᱼᱟ᱾ ᱫᱟᱹᱧ ᱪᱤᱨᱟᱹ᱾ ᱱᱚᱜᱼᱚᱭ ᱪᱤᱨᱟᱹ᱾ ᱪᱤᱨᱟᱹ ᱠᱟᱜ ᱟᱹᱧ᱾ ᱱᱚᱝᱠᱟᱱᱟᱜ᱾ ᱥᱮᱱᱴᱟᱨ ᱯᱷᱩᱰ ᱵᱟᱝ ᱠᱟᱱᱟ᱾ ᱵᱟᱝ, ᱵᱟᱝ, ᱵᱟᱝ᱾ ᱱᱚᱣᱟ ᱫᱚ ᱥᱮᱱᱴᱟᱨ ᱯᱷᱩᱰ ᱪᱤᱠᱪᱤᱠᱤ ᱠᱟᱱᱟ, ᱥᱩᱫᱷᱩ ᱪᱤᱠᱪᱤᱠᱤ ᱜᱮ᱾ ᱚ, ᱪᱤᱠᱪᱤᱠᱤ ᱜᱮ ᱥᱮᱱᱴᱟᱨ ᱯᱷᱩᱰ ᱠᱟᱱᱟ ᱵᱟᱝ? ᱠᱩᱨᱠᱩᱨᱮ ᱠᱷᱟᱣᱟᱜᱼᱟ᱾ ᱦᱮᱞᱯᱟᱨ᱾ ᱜᱟᱛᱮ ᱨᱮ ᱟᱢ ᱵᱮᱜᱚᱨ ᱪᱤᱠᱟᱹᱛᱤᱧ ᱦᱤᱲᱤᱧᱟ, ᱚᱱᱠᱟ ᱠᱚ ᱥᱮᱨᱮᱧᱟ ᱥᱮ ᱪᱮᱫᱠᱟ ᱠᱚ ᱥᱮᱨᱮᱧᱟ? ᱟᱢᱮᱢ ᱥᱮᱨᱮᱧᱟᱢ ᱵᱩᱡᱟ? ᱢᱟᱥᱮ ᱦᱟᱱᱮ ᱤᱭᱟᱹ ᱤᱧ ᱛᱟᱞᱮ ᱠᱚᱣᱟᱜ ᱥᱮᱨᱮᱧ ᱢᱮ, ᱪᱮᱫᱠᱟᱢ ᱥᱮᱨᱮᱧᱮᱫ ᱛᱟᱦᱮᱸᱫ? ᱦᱮᱸ? ᱢᱟᱥᱮ᱾ ᱵᱟᱹᱧ ᱵᱟᱰᱟᱭᱟ᱾ ᱠᱟᱸᱛ ᱨᱮ ᱡᱟᱯᱟᱜ ᱠᱟᱛᱮᱫ ᱚᱠᱚᱭ ᱪᱚᱭ ᱫᱷᱟᱥᱠᱟᱣ ᱠᱤᱫᱤᱧᱟ ᱥᱮ ᱪᱮᱫᱠᱟ ᱚᱱᱠᱟ? ᱨᱮ ᱚᱠᱚᱭ ᱪᱚᱭ ᱫᱷᱟᱥᱠᱟᱣ ᱠᱤᱫᱤᱧᱟ᱾ ᱦᱮᱸ, ᱚᱱᱠᱟ ᱜᱮ᱾ ᱚᱱᱠᱟ ᱜᱮᱛᱚ᱾ ᱪᱮᱫᱠᱟ ᱠᱚ ᱥᱮᱨᱮᱧᱟ ᱚᱱᱠᱟ ᱜᱮ? ᱛᱟᱦᱚᱞᱮ? ᱱᱚᱛᱮ ᱫᱚ ᱵᱟᱭ ᱫᱷᱟᱥᱠᱟᱣ ᱠᱤᱫᱤᱧᱟ᱾ ᱞᱟᱹᱸᱫᱩᱲ ᱟᱹᱫᱤᱧᱟ ᱥᱮ ᱪᱮᱫᱠᱟ? ᱦᱮᱸ? ᱪᱮᱫᱠᱟ? ᱞᱟᱹᱸᱰᱩ ᱫᱩᱲᱮ᱾ ᱞᱟᱹᱸᱫᱩᱲ ᱟᱹᱫᱤᱧᱟ᱾ ᱞᱟᱹᱸᱰᱩ, ᱦᱮᱸ, ᱦᱮᱸ, ᱞᱟᱹᱸᱰᱩ ᱫᱩᱲᱮ, ᱞᱟᱹᱸᱰᱩ ᱟᱹᱫᱤᱧᱟᱢ᱾ ᱞᱟᱹᱸᱫᱩᱲ ᱟᱹᱫᱤᱧᱟᱢ᱾ ᱦᱮᱸ᱾ ᱞᱟᱹᱸᱰᱩ ᱫᱩᱲᱮ᱾ ᱪᱷᱟ᱾ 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 ᱱᱚᱣᱟ ᱨᱮᱱᱟᱜ ᱥᱮ ᱟᱹᱰᱤ ᱡᱩᱛ᱾ ᱥᱤᱵᱤᱞ ᱠᱟᱱᱟ ᱟᱹᱰᱤ ᱡᱩᱛ ᱨᱮ᱾ ᱟᱵᱚᱣᱟᱜ ᱞᱤᱪᱩ ᱟᱛᱮ ᱭᱟ᱾ ᱞᱤᱪᱩ ᱟᱪᱷᱮ᱾ ᱟᱨ ᱞᱤᱪᱩ ᱟᱛᱮ᱾ ᱦᱮᱸ? ᱞᱤᱪᱩ ᱪᱚᱠᱞᱮᱴ ᱠᱚ ᱵᱮᱱᱟᱣ ᱠᱟᱜᱼᱟ᱾ ᱞᱤᱪᱩ ᱪᱚᱠᱞᱮᱴ ᱠᱚ ᱵᱮᱱᱟᱣ ᱠᱟᱫᱟ, ᱟᱹᱰᱤ ᱛᱟᱜᱽᱲᱟ ᱡᱤᱱᱤᱥ ᱠᱟᱱᱟ᱾ ᱦᱮᱸ ᱥᱮ? ᱠᱚᱢᱞᱟ? ᱠᱚᱢᱞᱟ ᱟᱨ ᱞᱤᱪᱩ᱾ ᱟᱨ ᱵᱟᱵᱞᱩ ᱠᱟᱯ? ᱵᱟᱵᱞᱩ ᱠᱟᱯ᱾ ᱠᱚᱢᱞᱟ, ᱞᱤᱪᱩ, ᱵᱟᱵᱞᱩ ᱠᱟᱯ᱾ ᱵᱟᱨᱭᱟ ᱵᱟᱵᱞᱩ ᱠᱟᱯ᱾ ᱵᱟᱨᱭᱟ ᱵᱟᱵᱞᱩ ᱠᱟᱯ᱾ ᱠᱚᱢᱞᱟ, ᱞᱤᱪᱩ, ᱵᱟᱵᱞᱩ ᱠᱟᱯ ᱵᱟᱨᱭᱟ᱾ ᱛᱤᱱᱟᱹᱜ ᱦᱚᱯᱚᱱ ᱥᱩᱠᱨᱤ ᱠᱩᱴᱩᱞᱩ᱾ ᱚᱠᱚᱭ ᱨᱮᱱ? ᱚᱠᱚᱭ ᱨᱮᱱ ᱠᱟᱱ ᱪᱚᱠᱚ, ᱦᱚᱯᱚᱱ ᱦᱚᱯᱚᱱ ᱟᱠᱚ᱾ ᱦᱮᱸ᱾ ᱚᱠᱟ ᱛᱮᱠᱚ ᱪᱟᱜ ᱠᱟᱱᱟ, ᱢᱟ ᱞᱟᱹᱭ ᱢᱮ᱾ ᱨᱟᱢ ᱛᱟᱠᱚ ᱨᱮᱱ᱾ ᱨᱟᱢ ᱛᱟᱠᱚ ᱨᱮᱱ ᱠᱟᱱᱟ ᱠᱚ? ᱥᱟᱞᱟ᱾ ᱦᱚᱯᱚᱱ ᱥᱩᱠᱨᱤ ᱛᱟᱠᱚ, ᱦᱮᱸ? ᱟᱹᱰᱤ ᱦᱚᱯᱚᱱ ᱦᱚᱯᱚᱱ᱾ ᱠᱟᱹᱴᱤᱡ ᱠᱟᱹᱴᱤᱡ ᱠᱚ, ᱦᱮᱸ? ᱱᱩᱱᱟᱹᱜ ᱦᱚᱯᱚᱱ ᱦᱚᱯᱚᱱ, ᱦᱮᱸ? ᱩᱱᱟᱹᱜ ᱦᱚᱯᱚᱱ ᱦᱚᱯᱚᱱ ᱠᱚ ᱠᱟᱱᱟ ᱠᱚ᱾ ᱱᱚᱝᱠᱟᱭ ᱢᱮ, ᱦᱮᱸ᱾ ᱛᱚ ᱜᱟᱛᱮ ᱠᱚ, ᱠᱚᱢᱮᱱᱴ ᱛᱟᱵᱚᱱ ᱯᱮ ᱢᱟ, ᱠᱚᱢᱮᱱᱴ ᱠᱚᱢᱟ ᱵᱟᱝ ᱦᱤᱡᱩᱜ ᱠᱟᱱᱟ᱾ आप लोग कमेंट कीजिए। ᱱᱚᱝᱠᱟ ᱫᱚᱦᱚ ᱠᱟᱛᱮ᱾ তোমরা আমাদের লাইভে দেখছো, যারা দেখছো, নতুন আছো, তারা চ্যানেলটাকে সাবস্ক্রাইব করে দেবে। আর একটা ছোট্ট করে কমেন্ট করবে, কোথা থেকে আমাদের লাইভটাকে দেখছো। একটু ছোট্ট করে কমেন্ট করবে, ছোট্ট করে। ᱚᱱᱟ ᱫᱚ ᱤᱧᱟᱹᱜ ᱠᱚᱢᱮᱱᱴ, ᱦᱮᱸ? ᱦᱮᱸ, ᱪᱷᱳᱴᱴᱚ ᱠᱚᱨᱮ᱾ ᱦᱟᱹᱨᱩ ᱪᱮᱫᱟᱜ ᱮᱢ ᱦᱟᱛᱟᱣ ᱫᱤᱧᱟ? ᱵᱟᱦᱟ ᱴᱩᱯᱤ ᱦᱟᱛᱟᱣ ᱜᱮᱭᱟᱢ ᱛᱚ? ᱦᱟᱹᱨᱩ ᱪᱮᱫᱟᱜ ᱮᱢ ᱦᱟᱛᱟᱣ ᱫᱤᱧᱟ? ᱵᱟᱦᱟ ᱴᱩᱯᱤ ᱦᱟᱛᱟᱣ ᱜᱮᱭᱟᱢ ᱛᱚ? ᱵᱟᱦᱟ ᱴᱩᱯᱤ? ᱦᱮᱸ᱾ ᱵᱟᱦᱟ ᱴᱩᱯᱤ ᱵᱟᱹᱧ ᱧᱟᱢ ᱞᱮᱫᱟ ᱩᱱ ᱥᱚᱢᱚᱭ᱾ ᱯᱟᱸᱡᱟ ᱞᱤᱫᱟᱹᱧ᱾ ᱚᱠᱟᱭᱮᱱᱟ ᱵᱟᱦᱟ ᱴᱩᱯᱤ, ᱚᱱᱠᱟ ᱞᱮᱫᱟᱢ? ᱢᱮᱱᱫᱟᱹᱧ, ᱚᱠᱟᱭᱮᱱᱟ ᱵᱟᱦᱟ ᱴᱩᱯᱤ ᱫᱚ? ᱟᱫᱚ ᱵᱟᱝ ᱧᱟᱢᱚᱜ ᱠᱟᱱ ᱫᱚ᱾ ᱚᱠᱟ ᱠᱚ ᱞᱟᱹᱭᱫᱟ, ᱵᱟᱹᱱᱩᱜ, ᱵᱟᱹᱱᱩᱜ᱾ ᱱᱟᱭ, ᱱᱟᱭ, ᱚᱱᱠᱟ ᱱᱟᱭ, ᱠᱚ ᱱᱟᱭ, ᱞᱟᱹᱭᱫᱟ᱾ ᱱᱟᱭ᱾ ᱚᱱᱠᱟ ᱠᱚ ᱞᱟᱹᱭ ᱫᱟᱠᱚ, ᱱᱟᱹᱭ, ᱱᱟᱹᱭ, ᱱᱟᱹᱭ᱾ ᱚᱠᱚᱭ? ᱥᱩᱠᱨᱤ ᱠᱚ ᱫᱟᱹᱲ ᱠᱟᱫᱟ, ᱥᱟᱲ, ᱥᱟᱲ, ᱥᱟᱲ᱾ ᱥᱩᱠᱨᱤ, ᱥᱩᱠᱨᱤ ᱵᱩᱡᱷᱟᱹᱜ ᱥᱮ᱾ ᱠᱷᱟᱲ, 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 ᱠᱷᱟᱲ ᱠᱚ ᱫᱟᱹᱲ ᱠᱟᱫᱟ ᱠᱚ᱾ ᱢᱟ ᱮᱱᱠᱷᱟᱱ ᱥᱟᱱᱟᱢ ᱠᱚᱜᱮ ᱛᱟᱦᱚᱞᱮ ᱛᱮᱦᱮᱧᱟᱜ ᱞᱟᱭᱤᱵᱷ ᱞᱮᱠᱟ ᱛᱮᱫᱚ ᱱᱚᱰᱮ ᱜᱮᱵᱚᱱ ᱢᱩᱪᱟᱹᱫ᱾